ᱵᱚᱞᱚ ᱦᱚᱨᱤ᱾ ᱦᱚᱨᱤ ᱵᱚᱞ ᱦᱚᱨᱤ᱾ ᱵᱚᱞᱚ ᱦᱚᱨᱤ᱾ ᱦᱚᱨᱤ ᱵᱚᱞ ᱦᱚᱨᱤ᱾ ᱵᱚᱞᱚ ᱦᱚᱨᱤ᱾ ᱦᱚᱨᱤ ᱵᱚᱞ ᱦᱚᱨᱤ᱾ ᱥᱚᱢᱟᱭ ᱠᱤᱥᱠᱩ, ᱜᱩᱨᱩ ᱵᱟᱵᱟ, ᱟᱢ ᱦᱚᱸ ᱵᱚᱸᱜᱟᱢ ᱥᱮᱵᱟ ᱠᱚᱣᱟ, ᱤᱧ ᱦᱚᱸ ᱵᱚᱸᱜᱟᱧ ᱥᱮᱵᱟ ᱠᱚᱣᱟ ᱦᱟᱸᱜ᱾ ᱠᱟᱨᱚᱱ ᱤᱧ ᱫᱩᱧ ᱱᱟᱭᱠᱮ ᱠᱟᱱᱟ ᱦᱟᱸᱜ, ᱟᱢ ᱫᱚᱢ ᱜᱩᱨᱩ ᱠᱟᱱᱟ ᱦᱟᱸᱜ᱾ ᱟᱨ ᱛᱮᱦᱮᱧ ᱢᱟ ᱤᱧ ᱴᱷᱮᱱ ᱠᱚ ᱠᱩᱠᱞᱤ ᱠᱚ ᱫᱚᱦᱚᱭᱮᱫᱼᱟ, ᱪᱤᱠᱟᱹᱛᱮᱢ ᱱᱟᱭᱠᱮᱭᱮᱱᱟ, ᱪᱤᱠᱟᱹᱛᱮᱢ ᱱᱟᱭᱠᱮ? ᱩᱱᱟᱹᱜ ᱠᱟᱛᱮᱧ ᱞᱟᱹᱭᱟᱠᱚ ᱠᱟᱱᱟ ᱢᱟᱹᱱᱢᱤ, ᱤᱧ ᱫᱚ ᱤᱧ ᱤᱧ ᱛᱮ ᱵᱟᱹᱧ ᱱᱟᱭᱠᱮ ᱠᱟᱱᱟ᱾ ᱵᱚᱸᱜᱟ ᱵᱩᱨᱩ ᱠᱚ ᱥᱟᱵ ᱟᱠᱟᱫᱤᱧᱟ, ᱛᱟᱨᱯᱚᱨᱮ ᱱᱤᱛᱚᱜ ᱫᱤᱥᱚᱢ ᱦᱚᱲ ᱠᱚ ᱴᱷᱟᱹᱣᱠᱟᱹᱧ ᱠᱟᱱᱟ᱾ ᱤᱧ ᱫᱚ ᱟᱢᱤᱧ ᱠᱩᱠᱞᱤᱧ ᱫᱚᱦᱚᱭᱮᱫᱼᱟ, ᱟᱢ ᱪᱤᱠᱟᱹᱛᱮᱢ ᱜᱩᱨᱩᱭᱮᱱᱟ? ᱛᱤᱱ ᱦᱚᱲ ᱛᱩᱞᱩᱡ ᱛᱮᱢ ᱜᱩᱨᱩ ᱞᱮᱱᱟ? ᱵᱚᱸᱜᱟ ᱵᱩᱨᱩ ᱠᱚ ᱥᱟᱵ ᱞᱮᱫ ᱢᱮᱭᱟ, ᱥᱮ ᱟᱢ ᱟᱢ ᱛᱮᱢ ᱜᱩᱨᱩᱭᱮᱱᱟ ᱵᱟᱨᱭᱟ ᱯᱮᱭᱟ ᱯᱩᱛᱷᱤ ᱚᱞ ᱠᱟᱛᱮ? ᱡᱚᱦᱟᱨ ᱜᱮ ᱫᱤᱥᱚᱢ ᱡᱟᱠᱟᱛ ᱥᱟᱱᱟᱢ ᱥᱟᱱᱛᱟᱲ ᱢᱟᱹᱱᱢᱤ ᱠᱚᱴᱷᱮᱱ ᱞᱟᱥᱟᱲᱦᱮᱫ ᱜᱚᱰ ᱡᱚᱦᱟᱨ᱾ ᱛᱮᱦᱮᱧ ᱟᱨ ᱢᱤᱫᱴᱟᱝ ᱵᱷᱤᱰᱤᱭᱳ ᱟᱹᱜᱩ ᱠᱟᱛᱮ ᱦᱮᱡ ᱦᱩᱭᱮᱱᱟ᱾ ᱟᱫᱚ ᱱᱚᱰᱮ ᱫᱚ ᱦᱟᱸᱜ ᱡᱟᱦᱟᱸ ᱱᱚᱣᱟ ᱵᱷᱤᱰᱤᱭᱳ ᱵᱮᱱᱟᱣ ᱦᱩᱭᱩᱜ ᱠᱟᱱᱟ ᱦᱟᱸᱜ, ᱱᱚᱣᱟ ᱵᱷᱤᱰᱤᱭᱳ ᱵᱮᱱᱟᱣ ᱨᱮᱱᱟᱜ ᱩᱫᱽᱫᱮᱥᱥᱚ ᱫᱚ ᱚᱱᱠᱟ ᱫᱚ ᱵᱟᱝ ᱛᱟᱦᱮᱸ ᱠᱟᱱᱟ, ᱢᱮᱱᱠᱷᱟᱱ ᱛᱮᱦᱮᱧ ᱵᱮᱱᱟᱣ ᱛᱮᱠᱚ ᱵᱟᱫᱽᱫᱷᱚ ᱦᱚᱪᱚ ᱠᱮᱫ ᱞᱤᱧᱟ᱾ ᱛᱮᱦᱮᱧ ᱡᱟᱦᱟᱸᱭ ᱢᱟᱱᱱᱚ ᱜᱩᱱᱱᱚ ᱢᱤᱫ ᱢᱟᱹᱱᱢᱤ, ᱡᱟᱦᱟᱸᱭ ᱥᱚᱢᱟᱭ ᱠᱤᱥᱠᱩ, ᱩᱱᱤᱭᱟᱜ ᱢᱟᱹᱱ ᱟᱹᱰᱤ ᱢᱟᱨᱟᱝ ᱪᱮᱛᱟᱱ ᱨᱮ ᱛᱟᱭ᱾ ᱢᱮᱱᱠᱷᱟᱱ ᱩᱱᱤ ᱪᱮᱛᱟᱱ ᱨᱮ ᱟᱹᱞᱤᱧ ᱫᱚ ᱦᱟᱸᱜ ᱢᱚᱱᱮ ᱞᱮᱫᱼᱟ ᱞᱤᱧ ᱚᱱᱠᱟ ᱵᱟᱹᱞᱤᱧ ᱨᱚᱲᱟ, ᱠᱟᱨᱚᱱ ᱟᱹᱰᱤ ᱢᱟᱨᱟᱝ ᱛᱮ ᱦᱟᱸᱜ ᱢᱟᱹᱱᱮ ᱟᱨᱡᱟᱣ ᱟᱠᱟᱫᱼᱟ᱾ ᱢᱮᱱᱠᱷᱟᱱ ᱛᱮᱦᱮᱧ ᱨᱚᱲ ᱦᱚᱪᱚ ᱛᱮᱠᱚ ᱵᱟᱫᱽᱫᱷᱚ ᱠᱮᱫ ᱞᱤᱧᱟ, ᱡᱟᱦᱟᱸ SNB news, ᱡᱟᱦᱟᱸᱭ ᱫᱮᱵᱟᱥᱤᱥ, ᱛᱮᱦᱮᱧ ᱩᱱᱤ ᱪᱤᱠᱟᱹ ᱠᱮᱜᱼᱟᱭ? ᱥᱚᱢᱟᱭ ᱠᱤᱥᱠᱩ ᱤᱱᱰᱟᱭᱨᱮᱠᱴ ᱛᱮ ᱨᱚᱲ ᱞᱮᱜᱼᱟ, ᱵᱷᱤᱰᱤᱭᱳ ᱵᱟᱹᱧ ᱟᱹᱜᱩ ᱠᱮᱭᱟ, ᱢᱮᱱᱠᱷᱟᱱ ᱰᱟᱭᱨᱮᱠᱴ ᱜᱚᱫ ᱠᱟᱫᱟᱭ ᱯᱩᱨᱟᱹ SNB᱾ ᱟᱹᱞᱤᱧᱟᱜ ᱡᱟᱦᱟᱸ ᱪᱷᱚᱵᱤ, ᱟᱹᱞᱤᱧ ᱡᱟᱦᱟᱸ ᱪᱷᱚᱵᱤ ᱵᱟᱨ ᱵᱟᱨ ᱟᱡ ᱮ ᱵᱮᱵᱷᱟᱨᱮᱜᱼᱟ, ᱚᱱᱟ ᱪᱷᱚᱵᱤ ᱦᱟᱨ ᱡᱟᱭᱜᱟ ᱨᱮ, SNB ᱩᱱ ᱫᱷᱟᱣ ᱢᱟᱱᱟᱣ ᱦᱩᱭ ᱞᱮᱱᱟ, ᱤᱧᱟᱹᱜ ᱪᱷᱚᱵᱤ ᱟᱞᱚᱢ ᱵᱮᱵᱷᱟᱨᱟ᱾ ᱢᱮᱱᱠᱷᱟᱱ ᱵᱟᱝ ᱫᱚ ᱵᱷᱤᱭᱩᱡᱽ ᱧᱟᱢ ᱠᱷᱟᱹᱛᱤᱨ, ᱵᱟᱝ ᱫᱚ ᱪᱮᱫ ᱧᱟᱢ ᱠᱷᱟᱹᱛᱤᱨ, ᱢᱤᱫ ᱵᱤᱱᱛᱤ ᱨᱮᱭᱟᱜ ᱪᱷᱚᱵᱤ ᱠᱟᱱᱟ, ᱢᱤᱫ ᱴᱷᱮᱱ ᱞᱤᱧ ᱵᱤᱱᱛᱤᱭᱮᱫ ᱛᱟᱦᱮᱸᱫ, ᱟᱵᱚ ᱥᱟᱱᱛᱟᱲ ᱥᱟᱶᱛᱟ ᱵᱟᱧᱪᱟᱜ ᱢᱟ, ᱟᱵᱚᱨᱮᱱ ᱵᱚᱸᱜᱟ ᱵᱩᱨᱩ ᱠᱚ ᱫᱮᱵᱟ ᱥᱮᱵᱟ ᱠᱚᱢᱟ ᱥᱟᱱᱛᱟᱲ ᱢᱟᱹᱱᱢᱤ᱾ ᱚᱱᱟ ᱵᱤᱱᱛᱤ ᱨᱮᱱᱟᱜ ᱪᱷᱚᱵᱤ ᱜᱮᱫ ᱠᱟᱛᱮ ᱟᱨ ᱱᱚᱜᱼᱚᱭ ᱱᱚᱰᱮ ᱡᱟᱦᱟᱸ ᱪᱤᱛᱟᱹᱨ ᱵᱚᱱ ᱧᱮᱞᱮᱜᱼᱟ, ᱱᱩᱠᱤᱱ ᱫᱚ ᱦᱟᱯᱲᱟᱢ ᱠᱟᱱᱟ ᱠᱤᱱ᱾ ᱡᱟᱦᱟᱸ ᱵᱟᱥᱠᱮ ᱟᱨ ᱦᱟᱸᱥᱫᱟ, ᱡᱟᱦᱟᱸ ᱯᱤᱞᱪᱩ ᱦᱚᱯᱚᱱ, ᱱᱚᱜᱼᱚ ᱱᱚᱣᱟ ᱪᱷᱚᱵᱤ ᱠᱚ ᱥᱟᱢᱟᱝ ᱠᱟᱛᱮ, ᱤᱧᱟᱹᱜ ᱪᱷᱚᱵᱤ ᱥᱚᱫᱚᱨ ᱠᱟᱛᱮ, ᱚᱸᱰᱮ ᱡᱟᱦᱟᱸ ᱥᱚᱢᱟᱭ ᱠᱤᱥᱠᱩ, ᱡᱟᱦᱟᱸ ᱥᱟᱹᱨᱤ ᱫᱷᱚᱨᱚᱢ ᱜᱩᱨᱩ ᱵᱟᱵᱟ, ᱟᱹᱰᱤ ᱢᱟᱨᱟᱝ ᱢᱟᱹᱱ ᱢᱟᱹᱪᱤ ᱨᱮ ᱫᱩᱲᱩᱵ ᱟᱠᱟᱱ ᱛᱟᱵᱚᱱᱟᱭ᱾ ᱟᱫᱚ ᱩᱱᱤ ᱪᱮᱛᱟᱱ ᱨᱮ ᱦᱟᱸᱜ ᱚᱱᱠᱟ ᱢᱟ ᱵᱟᱹᱧ ᱨᱚᱲ ᱠᱮᱭᱟ, ᱵᱷᱤᱰᱤᱭᱳ ᱵᱟᱹᱧ ᱵᱮᱱᱟᱣ ᱠᱮᱭᱟ, ᱢᱮᱱᱠᱷᱟᱱ ᱨᱚᱲ ᱦᱚᱪᱚ ᱛᱮᱧ ᱵᱟᱫᱽᱫᱷᱚᱧ ᱠᱟᱱᱟ᱾ ᱡᱟᱦᱟᱸ SNB direct ᱤᱧ ᱛᱩᱞᱩᱡ ᱤᱥᱟᱹᱨᱟ ᱠᱟᱛᱮ ᱨᱚᱲ ᱦᱚᱪᱚ ᱟᱠᱟᱫᱮᱭᱟ᱾ ᱛᱮᱦᱮᱧ ᱚᱸᱰᱮ ᱨᱚᱲ ᱟᱠᱟᱜᱼᱟ, ᱵᱟᱝᱢᱟ ᱵᱟᱦᱟ ᱜᱟᱲ ᱨᱤᱱᱤᱡ ᱩᱢᱩᱠ ᱥᱮ ᱛᱩᱥᱩᱠ ᱚᱠᱚᱭ ᱠᱟᱱᱟᱭ ᱦᱟᱸᱜ, ᱩᱱᱤ ᱦᱤᱱᱫᱩ ᱨᱮᱭᱟᱜ ᱚᱨᱥᱚᱝ ᱮ ᱜᱚᱦᱚᱲ ᱟᱹᱜᱩᱭᱮᱜᱼᱟ᱾ ᱛᱮᱦᱮᱧ ᱤᱧ ᱫᱚ ᱦᱤᱱᱫᱩ ᱨᱮᱱᱟᱜ, ᱫᱤᱠᱩ ᱨᱮᱱᱟᱜ ᱚᱨᱥᱚᱝ ᱫᱚ ᱵᱟᱹᱧ ᱜᱚᱦᱚᱲ ᱟᱹᱜᱩᱭᱮᱜᱼᱟ᱾ ᱛᱮᱦᱮᱧ ᱵᱟᱨ ᱵᱟᱨ ᱦᱟᱨ ᱟᱛᱳ ᱟᱛᱳ ᱪᱟᱞᱟᱣ ᱠᱟᱛᱮ ᱚᱞᱪᱤᱠᱤ ᱯᱨᱚᱪᱟᱨ ᱯᱟᱥᱱᱟᱣ ᱥᱟᱶ ᱥᱟᱶᱛᱮ ᱦᱤᱱᱫᱩ ᱵᱚᱸᱜᱟ ᱠᱚ ᱚᱪᱚᱜ ᱠᱚᱢᱟ, ᱥᱟᱱᱛᱟᱲ ᱵᱚᱸᱜᱟ ᱠᱚ ᱟᱯᱱᱟᱨ ᱠᱚᱢᱟ, ᱥᱤᱫᱩ ᱠᱟᱹᱱᱩᱣᱟᱜ ᱢᱩᱴᱷᱟᱹᱱ ᱠᱚ, ᱨᱚᱜᱷᱩᱱᱟᱛᱷ ᱢᱩᱨᱢᱩᱣᱟᱜ ᱪᱷᱚᱵᱤ ᱠᱚ ᱚᱱᱟ ᱠᱚ ᱚᱲᱟᱜ ᱨᱮᱠᱚ ᱫᱚᱦᱚᱭ ᱢᱟ, ᱟᱨ ᱦᱤᱱᱫᱩ ᱠᱚᱣᱟᱜ ᱡᱟᱦᱟᱸ ᱢᱚᱱᱥᱟ ᱠᱟᱹᱞᱤ ᱥᱤᱵ ᱫᱩᱨᱜᱟᱹ ᱚᱪᱚᱜ ᱠᱚᱢᱟ ᱠᱚ᱾ ᱥᱚᱵ ᱥᱚᱢᱚᱭ ᱤᱧ ᱠᱤᱱᱛᱩ ᱚᱱᱠᱟᱱᱟᱜ ᱞᱮ ᱠᱟᱹᱢᱤ ᱠᱟᱱᱟ᱾ ᱟᱨ ᱥᱟᱱᱛᱟᱲᱟᱜ ᱞᱟᱭᱼᱞᱟᱠᱪᱟᱨ ᱟᱹᱨᱤᱪᱟᱹᱞᱤ ᱚᱱᱟ ᱠᱚ ᱢᱟᱱᱟᱣ ᱵᱟᱛᱟᱣ ᱢᱟ, ᱚᱱᱠᱟᱱᱟᱜ ᱞᱮ ᱠᱟᱹᱢᱤ ᱠᱟᱱᱟ᱾ ᱢᱮᱱᱠᱷᱟᱱ ᱥᱚᱢᱟᱭ ᱠᱤᱥᱠᱩ ᱜᱩᱨᱩ ᱵᱟᱵᱟ ᱵᱚᱱ ᱩᱭᱦᱟᱹᱨ ᱟᱹᱪᱩᱨᱮ ᱢᱟ ᱦᱟᱸᱜ, ᱩᱱᱤ ᱦᱚᱸ ᱫᱟᱹᱲ ᱤᱫᱤᱭᱟᱭ ᱦᱟᱸᱜ ᱦᱤᱱᱫᱩ ᱵᱚᱸᱜᱟ ᱵᱩᱨᱩᱣᱟᱜ ᱨᱮᱜᱮ᱾ ᱵᱷᱳᱭᱨᱳᱵ, ᱵᱷᱳᱭᱨᱳᱵ ᱡᱟᱦᱟᱸ ᱨᱮᱠᱚ ᱵᱚᱸᱜᱟᱭ ᱠᱟᱱᱟ ᱥᱤᱞᱫᱟᱹ, ᱵᱟᱲᱟᱭ ᱜᱮᱭᱟᱵᱚᱱ᱾ ᱩᱱ ᱢᱟᱨᱟᱝ ᱜᱩᱨᱩ ᱵᱟᱵᱟ ᱠᱟᱱᱟᱢ, ᱦᱤᱱᱫᱩ ᱵᱚᱸᱜᱟ ᱨᱮ ᱚᱠᱚᱭ ᱫᱟᱹᱲ ᱢᱮᱥᱟᱜ ᱠᱟᱱᱟᱭ? ᱩᱭᱦᱟᱹᱨ ᱟᱹᱪᱩᱨ ᱢᱮ᱾ ᱟᱢᱟᱜ ᱡᱟᱦᱟᱸ ᱱᱚᱜᱼᱚ ᱱᱚᱝᱠᱟᱱ ᱵᱳᱭ ᱠᱚ ᱤᱫᱤ ᱠᱟᱛᱮ ᱚᱸᱰᱮᱢ ᱠᱤᱨᱤᱧ ᱟᱹᱠᱷᱨᱤᱧᱮᱜᱼᱟ, ᱵᱮᱯᱟᱨᱤᱭᱮᱜ ᱟᱢ, ᱛᱮᱦᱮᱧ ᱜᱩᱨᱩ ᱵᱟᱵᱟ ᱠᱟᱱᱟᱢ, ᱦᱤᱱᱫᱩ ᱨᱮᱢᱟ ᱟᱢᱮᱢ ᱪᱟᱞᱟᱜ ᱠᱟᱱᱟ, ᱦᱤᱱᱫᱩ ᱵᱚᱸᱜᱟ ᱨᱮᱢ ᱫᱟᱹᱲ ᱢᱮᱥᱟᱜ ᱠᱟᱱᱟ᱾ ᱡᱟᱦᱟᱸ ᱵᱷᱳᱭᱨᱳᱵ ᱵᱷᱳᱭᱨᱳᱵᱤ, ᱛᱮᱦᱮᱧ ᱚᱸᱰᱮ ᱡᱟᱦᱟᱸ ᱢᱩᱨᱛᱤ ᱵᱚᱸᱜᱟᱜ ᱠᱟᱱᱟ, ᱡᱟᱦᱟᱸ ᱵᱷᱳᱭᱨᱳᱵᱟᱜ ᱢᱩᱨᱛᱤ ᱵᱚᱸᱜᱟᱜ ᱠᱟᱱᱟ, ᱚᱸᱰᱮᱢ ᱫᱟᱹᱲ ᱤᱫᱤᱭᱮᱜᱼᱟ᱾ ᱡᱷᱚᱛᱚ ᱦᱚᱲ ᱠᱚ ᱵᱟᱲᱟᱭᱟ, ᱧᱮᱞ ᱟᱠᱟᱫ ᱢᱮᱭᱟ ᱠᱚ, ᱟᱨ ᱟᱢ ᱪᱮᱫ ᱮᱢ ᱞᱟᱹᱭᱮᱜᱼᱟ? ᱛᱮᱦᱮᱧ ᱚᱸᱰᱮᱢ ᱧᱮᱞᱟ ᱩᱱᱤ ᱫᱤᱠᱩ ᱵᱚᱸᱜᱟ ᱠᱟᱱᱟᱭ, ᱦᱤᱱᱫᱩ ᱵᱚᱸᱜᱟ ᱠᱟᱱᱟᱭ, ᱪᱮᱫᱟᱜ ᱮᱢ ᱪᱟᱞᱟᱜ ᱠᱟᱱᱟ? ᱟᱢ ᱢᱟ ᱢᱤᱫ ᱜᱩᱨᱩ ᱠᱟᱱᱟᱢ᱾ ᱛᱟᱦᱞᱮ ᱚᱠᱚᱭ ᱦᱤᱱᱫᱩ ᱚᱨᱥᱚᱝ ᱮ ᱜᱚᱦᱚᱲ ᱟᱹᱜᱩᱭᱮᱜᱼᱟ, ᱠᱟᱹᱡ ᱵᱚᱱ ᱩᱭᱦᱟᱹᱨ ᱦᱚᱪᱚ ᱢᱟ ᱫᱤᱥᱚᱢ ᱦᱚᱲ ᱠᱚ᱾ ᱟᱨ ᱢᱤᱫᱴᱟᱝ ᱡᱟᱦᱟᱸ ᱡᱚᱢᱥᱤᱢ ᱵᱚᱸᱜᱟ ᱤᱫᱤ ᱠᱟᱛᱮ ᱡᱟᱦᱟᱸ ᱨᱟᱯᱟᱪᱟᱜ ᱢᱤᱫ ᱥᱤᱨᱡᱟᱹᱣ ᱞᱮᱱᱟ, ᱦᱮᱸ, ᱟᱹᱞᱤᱧ ᱞᱤᱧ ᱞᱟᱹᱭ ᱞᱮᱜᱼᱟ, ᱡᱟᱦᱟᱸ ᱴᱩᱠᱩ ᱟᱹᱞᱤᱧ ᱞᱤᱧ ᱵᱟᱲᱟᱭᱟ, ᱡᱟᱦᱟᱸ ᱞᱤᱧ ᱵᱟᱲᱟᱭ ᱟᱠᱟᱜᱼᱟ, ᱡᱟᱦᱟᱸᱭ ᱡᱚᱢᱥᱤᱢ ᱵᱚᱸᱜᱟ ᱟᱵᱚ ᱵᱚᱱ ᱵᱟᱲᱟᱭ ᱜᱮᱭᱟ, 10-15 ᱵᱚᱪᱷᱚᱨ ᱞᱟᱦᱟ ᱡᱩᱫᱤ ᱠᱟᱹᱡ ᱵᱚᱱ ᱠᱚᱭᱚᱜ ᱟᱹᱪᱩᱨᱟ, ᱠᱤᱪᱷᱩ ᱠᱤᱪᱷᱩ ᱵᱚᱝᱥᱚ ᱨᱮ ᱚᱱᱟ ᱵᱚᱸᱜᱟ ᱠᱚ ᱵᱚᱸᱜᱟ ᱵᱟᱲᱟᱜ ᱠᱟᱱ ᱛᱟᱦᱮᱸᱫ᱾ ᱢᱮᱱᱠᱷᱟᱱ ᱱᱤᱛᱚᱜ ᱫᱚ ᱚᱱᱟ ᱵᱚᱸᱜᱟ ᱚᱠᱟ ᱵᱚᱝᱥᱚ ᱨᱮᱦᱚᱸ ᱵᱟᱠᱚ ᱵᱚᱸᱜᱟᱜ ᱠᱟᱱᱟ ᱟᱞᱮ ᱱᱚᱣᱟ ᱫᱷᱟᱨᱮ ᱯᱟᱥᱮ ᱫᱚ᱾ ᱟᱞᱮ ᱱᱚᱣᱟ ᱵᱮᱝᱜᱚᱞ ᱨᱮᱫᱚ ᱢᱤᱫ ᱵᱟᱨ ᱡᱟᱭᱜᱟ ᱨᱮᱜᱮ ᱟᱹᱞᱤᱧᱟᱜ 10 ᱵᱚᱪᱷᱚᱨ 12 ᱢᱟᱲᱟᱝ ᱨᱮ ᱡᱚᱠᱷᱚᱱ ᱢᱟᱫᱽᱫᱷᱚᱢᱤᱠ ᱞᱤᱧ ᱮᱢᱟ, ᱩᱱᱨᱮ ᱢᱤᱫ ᱡᱟᱭᱜᱟ ᱨᱮᱜᱮ ᱞᱤᱧ ᱧᱮᱞ ᱞᱮᱜᱼᱟ᱾ ᱡᱟᱭᱜᱟ ᱧᱩᱛᱩᱢ ᱫᱚ ᱵᱟᱹᱞᱤᱧ ᱞᱟᱹᱭᱮᱜᱼᱟ, ᱠᱟᱨᱚᱱ ᱩᱱᱠᱩᱣᱟᱜ ᱢᱟᱱ ᱥᱚᱱᱢᱟᱱ ᱵᱮᱯᱟᱨ ᱢᱮᱱᱟᱜᱼᱟ᱾ ᱢᱤᱫ ᱫᱷᱟᱣ ᱜᱮ ᱚᱱᱟ ᱵᱚᱸᱜᱟ ᱞᱤᱧ ᱧᱮᱞ ᱞᱮᱜᱼᱟ, ᱡᱟᱦᱟᱸ ᱡᱚᱢᱥᱤᱢ ᱵᱚᱸᱜᱟ, ᱩᱱᱠᱩ ᱵᱚᱸᱜᱟ ᱠᱚ ᱵᱷᱮᱜᱟᱨ ᱜᱮᱭᱟ᱾ ᱠᱟᱨᱟᱢ ᱵᱚᱸᱜᱟ, ᱩᱱᱠᱩ ᱵᱚᱸᱜᱟ ᱠᱚ ᱵᱷᱮᱜᱟᱨ ᱜᱮᱭᱟ᱾ ᱡᱟᱦᱟᱸ ᱵᱟᱦᱟ ᱵᱚᱸᱜᱟ, ᱵᱟᱦᱟ ᱵᱚᱸᱜᱟ, ᱩᱱᱠᱩ ᱵᱚᱸᱜᱟ ᱦᱚᱸᱠᱚ ᱵᱷᱮᱜᱟᱨ ᱜᱮᱭᱟ᱾ ᱡᱷᱚᱛᱚ ᱜᱮᱵᱚᱱ ᱵᱟᱲᱟᱭᱟ ᱵᱟᱦᱟ ᱵᱚᱸᱜᱟ ᱨᱮ ᱚᱠᱚᱭ ᱵᱚᱱ ᱵᱚᱸᱜᱟ ᱟᱠᱚᱣᱟ? ᱢᱟᱨᱟᱝ ᱵᱩᱨᱩ, ᱡᱟᱦᱮᱨ ᱟᱭᱳ, ᱢᱚᱬᱮ ᱠᱚ, ᱛᱩᱨᱩᱭ ᱠᱚ, ᱡᱟᱦᱟᱸ ᱫᱚ ᱫᱷᱚᱨᱚᱢ ᱵᱚᱸᱜᱟ ᱠᱟᱱᱟ ᱠᱚ᱾ ᱢᱮᱱᱠᱷᱟᱱ ᱡᱚᱢᱥᱤᱢ ᱵᱚᱸᱜᱟ ᱚᱠᱚᱭ ᱵᱚᱸᱜᱟ ᱵᱚᱱ ᱵᱚᱸᱜᱟ ᱟᱠᱚᱣᱟ? ᱵᱟᱦᱟ ᱵᱚᱸᱜᱟ ᱨᱮ ᱚᱠᱟ ᱞᱮᱠᱟ ᱯᱮᱭᱟ ᱠᱷᱚᱬᱚᱜ ᱠᱟᱱᱟ, ᱢᱤᱫ ᱫᱚ ᱢᱟᱨᱟᱝ ᱵᱩᱨᱩ ᱧᱩᱛᱩᱢ ᱛᱮ, ᱢᱤᱫ ᱫᱚ ᱡᱟᱦᱮᱨ ᱟᱭᱳ ᱧᱩᱛᱩᱢ ᱛᱮ, ᱢᱤᱫ ᱫᱚ ᱢᱚᱬᱮ ᱠᱚ ᱛᱩᱨᱩᱭ ᱠᱚ ᱧᱩᱛᱩᱢ ᱛᱮ᱾ ᱡᱷᱚᱛᱚ ᱜᱮᱵᱚᱱ ᱵᱟᱲᱟᱭᱟ, ᱡᱟᱦᱟᱸ ᱡᱟᱦᱮᱨ ᱵᱚᱸᱜᱟ ᱥᱟᱱᱛᱟᱲ ᱠᱟᱱᱟ ᱵᱚᱱ, ᱚᱱᱠᱟᱜᱮ ᱡᱚᱢᱥᱤᱢ ᱵᱚᱸᱜᱟ ᱨᱮᱦᱚᱸ ᱡᱟᱦᱟᱸᱭ ᱵᱩᱱᱩᱢ ᱫᱟᱱᱟᱝ ᱨᱮᱠᱚ ᱵᱚᱸᱜᱟᱜᱼᱟ, ᱴᱟᱺᱰᱤ ᱨᱮᱠᱚ ᱵᱚᱸᱜᱟᱜᱼᱟ, ᱡᱚᱢᱥᱤᱢ ᱵᱚᱸᱜᱟ ᱨᱮᱱᱟᱜ ᱡᱟᱦᱟᱸ ᱵᱚᱸᱜᱟ ᱵᱩᱨᱩ ᱠᱟᱹᱢᱤ ᱠᱟᱹᱥᱱᱤ ᱵᱷᱮᱜᱟᱨ ᱜᱮᱭᱟ, ᱚᱸᱰᱮᱱᱟᱜ ᱵᱤᱱᱛᱤ ᱵᱷᱮᱜᱟᱨ ᱜᱮᱭᱟ᱾ ᱥᱚᱢᱟᱭ ᱠᱤᱥᱠᱩ, ᱜᱩᱨᱩ ᱵᱟᱵᱟ, ᱩᱱᱠᱩ ᱵᱚᱸᱜᱟ ᱵᱩᱨᱩᱧ ᱞᱟᱹᱭ ᱩᱰᱩᱠ ᱠᱚᱣᱟ᱾ ᱟᱢ ᱦᱚᱸ ᱵᱚᱸᱜᱟᱢ ᱥᱮᱵᱟ ᱠᱚᱣᱟ, ᱤᱧ ᱦᱚᱸ ᱵᱚᱸᱜᱟᱧ ᱥᱮᱵᱟ ᱠᱚᱣᱟ ᱦᱟᱸᱜ᱾ ᱠᱟᱨᱚᱱ ᱤᱧ ᱫᱩᱧ ᱱᱟᱭᱠᱮ ᱠᱟᱱᱟ ᱦᱟᱸᱜ, ᱟᱢ ᱫᱚᱢ ᱜᱩᱨᱩ ᱠᱟᱱᱟ ᱦᱟᱸᱜ᱾ ᱟᱨ ᱛᱮᱦᱮᱧ ᱢᱟ ᱤᱧ ᱴᱷᱮᱱ ᱠᱚ ᱠᱩᱠᱞᱤ ᱠᱚ ᱫᱚᱦᱚᱭᱮᱫᱼᱟ, "ᱪᱤᱠᱟᱹᱛᱮᱢ ᱱᱟᱭᱠᱮᱭᱮᱱᱟ, ᱪᱤᱠᱟᱹᱛᱮᱢ ᱱᱟᱭᱠᱮ?" ᱩᱱᱟᱹᱜ ᱠᱟᱛᱮᱧ ᱞᱟᱹᱭᱟᱠᱚ ᱠᱟᱱᱟ ᱢᱟᱹᱱᱢᱤ, ᱤᱧ ᱫᱚ ᱤᱧ ᱤᱧ ᱛᱮ ᱵᱟᱹᱧ ᱱᱟᱭᱠᱮ ᱠᱟᱱᱟ᱾ ᱵᱚᱸᱜᱟ ᱵᱩᱨᱩ ᱠᱚ ᱥᱟᱵ ᱟᱠᱟᱫᱤᱧᱟ, ᱛᱟᱨᱯᱚᱨᱮ ᱱᱤᱛᱚᱜ ᱫᱤᱥᱚᱢ ᱦᱚᱲ ᱠᱚ ᱴᱷᱟᱹᱣᱠᱟᱹᱧ ᱠᱟᱱᱟ᱾ ᱤᱧ ᱫᱚ ᱟᱢᱤᱧ ᱠᱩᱠᱞᱤᱧ ᱫᱚᱦᱚᱭᱮᱫᱼᱟ, ᱟᱢ ᱪᱤᱠᱟᱹᱛᱮᱢ ᱜᱩᱨᱩᱭᱮᱱᱟ? ᱛᱤᱱ ᱦᱚᱲ ᱛᱩᱞᱩᱡ ᱛᱮᱢ ᱜᱩᱨᱩ ᱞᱮᱱᱟ? ᱵᱚᱸᱜᱟ ᱵᱩᱨᱩ ᱠᱚ ᱥᱟᱵ ᱞᱮᱫ ᱢᱮᱭᱟ ᱥᱮ ᱟᱢ ᱟᱢ ᱛᱮᱢ ᱜᱩᱨᱩᱭᱮᱱᱟ ᱵᱟᱨᱭᱟ ᱯᱮᱭᱟ ᱯᱩᱛᱷᱤ ᱚᱞ ᱠᱟᱛᱮ? ᱛᱮᱦᱮᱧ ᱡᱟᱦᱟᱸ ᱡᱚᱢᱥᱤᱢ ᱵᱚᱸᱜᱟ, ᱩᱱᱠᱩ ᱵᱚᱸᱜᱟ ᱵᱩᱨᱩᱧ ᱞᱟᱹᱭ ᱚᱰᱚᱠ ᱠᱚᱣᱟ, ᱜᱩᱨᱩ ᱵᱟᱵᱟ ᱥᱚᱢᱟᱭ ᱠᱤᱥᱠᱩ᱾ ᱛᱮᱦᱮᱧ ᱱᱚᱣᱟ ᱠᱚ ᱞᱟᱹᱭ ᱛᱮ ᱤᱧ ᱫᱚ ᱵᱟᱹᱧ ᱵᱟᱫᱽᱫᱷᱚ ᱟᱠᱟᱱᱟ, ᱵᱟᱫᱽᱫᱷᱚ ᱦᱚᱪᱚ ᱟᱠᱟᱫᱤᱧᱟ ᱠᱚ᱾ ᱛᱮᱦᱮᱧ ᱡᱚᱢᱥᱤᱢ ᱵᱚᱸᱜᱟ ᱥᱩᱫᱷᱩ ᱢᱤᱫᱴᱟᱝ ᱵᱚᱸᱜᱟᱧ ᱞᱟᱹᱭᱮ ᱠᱟᱱᱟ᱾ ᱯᱨᱚᱛᱛᱮᱠᱴᱤ ᱵᱚᱸᱜᱟ ᱨᱮ ᱯᱮᱭᱟ ᱥᱟᱠᱟᱢ ᱨᱮ ᱵᱚᱸᱜᱟ ᱵᱩᱨᱩᱜᱼᱟ ᱥᱮ, ᱯᱮᱭᱟ ᱠᱟᱛᱮ ᱠᱷᱚᱬᱚᱜᱼᱟ ᱥᱮ? ᱡᱚᱢᱥᱤᱢ ᱵᱚᱸᱜᱟ ᱨᱮᱦᱚᱸ ᱯᱮᱭᱟ ᱵᱚᱸᱜᱟ ᱵᱩᱨᱩ, ᱯᱮᱭᱟ ᱠᱷᱚᱬᱚᱜᱼᱟ᱾ ᱴᱟᱺᱰᱤ ᱨᱮᱠᱚ ᱵᱚᱸᱜᱟ ᱵᱩᱨᱩᱜᱼᱟ, ᱚᱱᱟ ᱦᱚᱸᱧ ᱞᱟᱹᱭᱟᱢ ᱠᱟᱱᱟ᱾ ᱡᱩᱫᱤ ᱦᱟᱲᱟᱢ ᱵᱚᱭᱮᱥ ᱠᱚ ᱢᱮᱱᱟᱜ ᱠᱚᱣᱟ, ᱢᱤᱫ ᱵᱟᱨ ᱫᱚ ᱠᱩᱞᱤ ᱡᱤᱜᱽᱜᱮᱥ ᱠᱚᱢ, ᱩᱱᱠᱩ ᱦᱚᱸᱠᱚ ᱵᱟᱲᱟᱭᱟ, ᱡᱟᱦᱟᱸ ᱚᱱᱟ ᱵᱚᱸᱜᱟ ᱵᱩᱨᱩ ᱠᱚ ᱧᱮᱞ ᱟᱠᱟᱫᱼᱟ᱾ ᱠᱩᱲᱤ ᱦᱚᱯᱚᱱ ᱵᱟᱠᱚ ᱥᱮᱱ ᱦᱚᱪᱚ ᱟᱠᱚᱣᱟ ᱡᱚᱢᱥᱤᱢ ᱵᱚᱸᱜᱟ ᱨᱮ᱾ ᱟᱨ ᱪᱤᱞᱤ ᱠᱚ ᱵᱚᱸᱜᱟᱭ ᱠᱟᱱᱟ? ᱡᱚᱢᱥᱤᱢ ᱵᱚᱸᱜᱟ ᱥᱩᱫᱷᱩ ᱢᱤᱫᱴᱟᱝ ᱤᱧ ᱩᱫᱩᱜ ᱟᱢ ᱠᱟᱱᱟ, ᱡᱟᱦᱟᱸ ᱫᱚ ᱨᱟᱭᱱᱟᱛᱷ ᱦᱚᱸᱭ ᱪᱟᱞᱟᱣ ᱞᱮᱱᱟ ᱦᱟᱸᱜ, ᱡᱟᱦᱟᱸ ᱡᱷᱟᱲᱠᱷᱚᱸᱰ ᱨᱟᱥᱠᱟ ᱨᱟᱢᱫᱟᱥ ᱴᱩᱰᱩᱣᱟᱜ ᱚᱲᱟᱜ ᱛᱮ, ᱩᱱᱤᱭᱟᱜ ᱵᱷᱤᱰᱤᱭᱳ ᱵᱚᱱ ᱧᱮᱞ ᱟᱠᱟᱫ ᱜᱮᱭᱟ᱾ ᱛᱮᱦᱮᱧ ᱚᱸᱰᱮ ᱠᱷᱚᱱᱟᱜ ᱠᱤᱪᱷᱩ ᱠᱟᱛᱷᱟ ᱠᱚ ᱵᱟᱢ ᱠᱚᱯᱤ ᱟᱠᱟᱫᱼᱟ ᱥᱮ, ᱥᱚᱢᱟᱭ ᱠᱤᱥᱠᱩ ᱜᱩᱨᱩ ᱵᱟᱵᱟ? ᱱᱚᱰᱮᱱᱟᱜ ᱠᱟᱛᱷᱟ ᱠᱤᱪᱷᱩᱢ ᱠᱚᱯᱤ ᱟᱠᱟᱫᱼᱟ ᱥᱮ ᱱᱚᱣᱟ ᱯᱩᱛᱷᱤ ᱠᱷᱚᱱᱟᱜ? ᱚᱸᱰᱮ ᱜᱤᱧ ᱫᱮᱠᱷᱟᱣᱟᱢ ᱠᱟᱱᱟ ᱡᱚᱢᱥᱤᱢ ᱵᱚᱸᱜᱟ, ᱢᱤᱫᱴᱟᱝ ᱵᱚᱸᱜᱟ ᱜᱤᱧ ᱫᱮᱠᱷᱟᱣᱟᱢ ᱠᱟᱱᱟ᱾ ᱱᱩᱜᱼᱩᱭ ᱱᱚᱰᱮ ᱠᱚᱭᱚᱜ ᱮᱢ, ᱯᱮᱭᱟ ᱵᱚᱦᱚᱜ, ᱯᱚᱱᱭᱟ ᱛᱤ, ᱢᱤᱫᱴᱟᱝ ᱵᱚᱸᱜᱟ ᱜᱤᱧ ᱫᱮᱠᱷᱟᱣᱟᱢ ᱠᱟᱱᱟ᱾ ᱟᱨᱦᱚᱸ ᱵᱟᱨᱭᱟ ᱢᱮᱱᱟᱜ ᱠᱤᱱᱟ ᱡᱚᱢᱥᱤᱢ ᱵᱚᱸᱜᱟ ᱨᱮᱱ᱾ ᱠᱟᱨᱚᱱ ᱱᱩᱜᱼᱩ ᱱᱩᱭ ᱵᱚᱸᱜᱟ ᱜᱮᱛᱚ ᱡᱚᱢᱥᱤᱢ ᱵᱚᱸᱜᱟ ᱨᱤᱱᱤᱡ᱾ ᱟᱨ ᱚᱱᱟ ᱡᱟᱦᱟᱸ ᱵᱚᱸᱜᱟᱜᱼᱟ, ᱚᱱᱟ ᱨᱮᱱᱟᱜ ᱵᱤᱱᱛᱤ ᱚᱠᱟ ᱞᱮᱠᱟᱱᱟ, ᱚᱱᱟ ᱠᱚᱧ ᱵᱤᱱᱛᱤᱭᱟ᱾ ᱵᱷᱟᱸᱰᱟᱱ ᱨᱮᱱᱟᱜ ᱵᱤᱱᱛᱤ ᱵᱷᱮᱜᱟᱨᱟ, ᱵᱷᱟᱸᱰᱟᱱ ᱨᱮᱦᱚᱸ ᱯᱮ ᱴᱷᱮᱱ ᱵᱚᱸᱜᱟᱜᱼᱟ, ᱡᱟᱦᱟᱸ ᱥᱚᱴᱷᱤᱠ ᱵᱚᱸᱜᱟ ᱵᱩᱨᱩ ᱠᱟᱱᱟ᱾ ᱵᱷᱟᱸᱰᱟᱱ ᱨᱮ ᱪᱤᱞᱤ ᱪᱤᱞᱤ ᱵᱚᱸᱜᱟ ᱵᱚᱱ ᱵᱚᱸᱜᱟ ᱟᱠᱚᱣᱟ? ᱜᱩᱨᱩ ᱵᱟᱵᱟ, ᱫᱮᱞᱟ ᱞᱚᱴᱟ ᱫᱟᱜ ᱞᱟᱝ ᱫᱩᱲᱩᱵᱼᱟ, ᱞᱚᱴᱟ ᱫᱟᱜ ᱥᱟᱢᱟᱝ ᱨᱮ᱾ ᱟᱢ ᱦᱚᱸ ᱵᱤᱱᱛᱤ ᱛᱟᱞᱟᱝ ᱢᱮ, ᱤᱧ ᱦᱚᱸᱧ ᱵᱤᱱᱛᱤ ᱛᱟᱞᱟᱝᱟ᱾ ᱟᱨ ᱩᱱᱠᱩ ᱡᱟᱦᱟᱸ ᱪᱮᱱᱮᱞ ᱠᱚ ᱢᱮᱱᱟᱜ ᱠᱚᱣᱟ, ᱩᱱᱠᱩ ᱠᱮᱢᱮᱨᱟ ᱠᱚ ᱡᱚᱥ ᱠᱟᱜ ᱢᱟ, ᱟᱨ ᱫᱤᱥᱚᱢ ᱦᱚᱲ ᱠᱚ ᱵᱤᱪᱟᱹᱨᱟ ᱚᱠᱚᱭ ᱞᱟᱝ ᱥᱟᱹᱨᱤᱭᱟ, ᱚᱠᱚᱭ ᱞᱟᱝ ᱮᱲᱮᱭᱟ᱾ ᱢᱮᱱᱠᱷᱟᱱ ᱤᱧ ᱡᱟᱦᱟᱸᱢ ᱫᱩᱥᱟᱹᱣᱤᱧ ᱠᱟᱱᱟ ᱡᱮ ᱥᱟᱱᱛᱟᱲ ᱥᱟᱶᱛᱟ ᱱᱟᱥᱟᱣ ᱞᱟᱹᱜᱤᱫ ᱮ, ᱫᱷᱟᱥᱟᱣ ᱞᱟᱹᱜᱤᱫ ᱮ, ᱫᱤᱥᱚᱢ ᱦᱚᱲ ᱠᱚ ᱵᱤᱪᱟᱹᱨᱟ᱾ ᱥᱟᱹᱨᱤ ᱫᱚ ᱚᱠᱟ ᱠᱟᱱᱟ, ᱮᱲᱮ ᱫᱚ ᱚᱠᱟ ᱠᱟᱱᱟ? ᱛᱮᱦᱮᱧ ᱡᱟᱦᱟᱸᱭ ᱡᱚᱢᱥᱤᱢ ᱵᱚᱸᱜᱟ, ᱩᱱᱠᱩ ᱵᱚᱸᱜᱟ ᱵᱩᱨᱩ ᱦᱚᱸᱠᱚ ᱵᱷᱮᱜᱟᱨ ᱜᱮᱭᱟ᱾ ᱟᱨ ᱩᱱᱠᱩ ᱡᱩᱫᱤᱢ ᱞᱟᱹᱭ ᱚᱰᱚᱠ ᱦᱚᱪᱚᱧᱟ ᱦᱟᱸᱜ, ᱫᱤᱱᱟᱹᱢ ᱦᱤᱞᱳᱜ ᱴᱷᱟᱶ ᱛᱟᱦᱮᱱ ᱛᱟᱢᱟ ᱛᱚ ᱥᱟᱱᱛᱟᱲ ᱥᱟᱶᱛᱟ ᱨᱮ᱾ ᱤᱧ ᱥᱮᱫ ᱡᱩᱫᱤ ᱠᱟᱹᱴᱩᱵ ᱮᱢ ᱩᱫᱩᱜ ᱮᱫᱟ, ᱢᱤᱫᱴᱟᱝ ᱠᱟᱹᱴᱩᱵ ᱤᱧ ᱥᱮᱫ ᱮᱢ ᱩᱫᱩᱜ ᱮᱫᱟ, ᱯᱚᱱᱭᱟ ᱠᱟᱹᱴᱩᱵ ᱟᱢ ᱥᱮᱫ ᱜᱮ ᱪᱟᱞᱟᱜ ᱠᱟᱱᱟ ᱦᱟᱸᱜ᱾ ᱩᱭᱦᱟᱹᱨ ᱟᱹᱪᱩᱨ ᱢᱮ᱾ ᱱᱚᱣᱟ ᱵᱷᱤᱰᱤᱭᱳ ᱧᱮᱞ ᱠᱟᱛᱮ ᱦᱟᱸᱜ ᱦᱚᱭᱛᱳ ᱠᱤᱪᱷᱩ ᱠᱤᱪᱷᱩ ᱦᱚᱲ ᱫᱚ ᱟᱹᱰᱤ ᱜᱟᱱ ᱜᱮ ᱦᱟᱹᱥᱩᱣᱟ᱾ ᱚᱠᱟ ᱞᱮᱠᱟᱱ ᱦᱚᱲ ᱦᱟᱹᱥᱩ ᱠᱚᱛᱮ ᱦᱟᱸᱜ ᱵᱟᱹᱲᱤᱡ ᱯᱮ ᱠᱚᱢᱮᱱᱴᱟ, ᱚᱱᱟ ᱦᱚᱸᱧ ᱞᱟᱹᱭᱮᱜᱼᱟ᱾ ᱡᱟᱦᱟᱸᱭ ᱱᱚᱜᱼᱚ ᱱᱚᱝᱠᱟᱱ ᱵᱚᱸᱜᱟ ᱯᱮ ᱥᱮᱵᱟ ᱠᱟᱱᱟ, ᱛᱮᱦᱮᱧ ᱦᱟᱯᱲᱟᱢ ᱠᱚᱣᱟᱜ ᱡᱚᱠᱷᱚᱱ ᱢᱩᱴᱷᱟᱹᱱᱤᱧ ᱥᱚᱫᱚᱨᱮᱜᱼᱟ ᱦᱟᱸᱜ, ᱵᱟᱦᱟ ᱜᱟᱲ ᱠᱷᱚᱱᱟᱜ ᱵᱚᱸᱜᱟ ᱵᱩᱨᱩᱣᱟᱜ ᱛᱷᱩᱢ ᱟᱥᱤᱥ ᱛᱮ ᱥᱮ ᱩᱱᱠᱩᱣᱟᱜ ᱵᱚᱸᱜᱟ ᱫᱟᱲᱮ ᱟᱹᱭᱠᱟᱹᱣ ᱧᱟᱢ ᱠᱟᱛᱮ, ᱚᱠᱚᱭ ᱦᱟᱹᱥᱩᱭᱮᱫ ᱯᱮᱭᱟ? ᱡᱟᱦᱟᱸᱭ ᱱᱚᱜᱼᱚ ᱱᱚᱝᱠᱟᱱ ᱵᱚᱸᱜᱟ ᱯᱮ ᱥᱮᱵᱟ ᱠᱟᱱᱟ, ᱱᱩᱭ ᱡᱚᱢᱥᱤᱢ ᱵᱚᱸᱜᱟ ᱯᱮᱭᱟ ᱵᱚᱦᱚᱜᱤᱡ, ᱡᱟᱦᱟᱸᱭ ᱦᱚᱨᱚᱜ ᱵᱟᱸᱫᱮ ᱵᱟᱹᱱᱩᱜ ᱛᱟᱭᱟ, ᱡᱟᱦᱟᱸᱭ ᱫᱚ ᱜᱚᱲᱟ ᱟᱵᱜᱮ ᱵᱚᱸᱜᱟ ᱵᱟᱹᱱᱩᱜ ᱛᱟᱭᱟ ᱮᱠᱫᱚᱢ᱾ ᱠᱟᱨᱚᱱ ᱱᱚᱜᱼᱚ ᱱᱚᱝᱠᱟᱱ ᱢᱩᱨᱛᱤ ᱢᱟ ᱚᱞᱨᱮᱰᱤ ᱵᱮᱱᱟᱣ ᱨᱮᱰᱤ ᱠᱟᱱᱟ ᱦᱳ, ᱚᱞᱨᱮᱰᱤ ᱟᱯᱮ ᱯᱮ ᱫᱮᱵᱟ ᱥᱮᱵᱟᱭᱮᱫ ᱠᱚᱣᱟ᱾ ᱡᱚᱢᱥᱤᱢ ᱵᱚᱸᱜᱟ, ᱵᱚᱸᱜᱟ ᱠᱷᱚᱱᱟᱜ ᱜᱮ ᱵᱚᱸᱜᱟ ᱵᱟᱠᱷᱮᱲ ᱟᱨ ᱵᱚᱸᱜᱟ ᱠᱷᱚᱱᱟᱜ ᱜᱮ ᱵᱤᱱᱛᱤ᱾ ᱚᱠᱟ ᱞᱮᱠᱟᱢ ᱵᱚᱸᱜᱟ ᱵᱩᱨᱩᱭᱟ, ᱪᱮᱫ ᱠᱚᱢ ᱠᱟᱹᱢᱤ ᱠᱟᱹᱥᱱᱤᱭᱟ, ᱚᱱᱟ ᱠᱟᱛᱷᱟ ᱜᱮᱛᱚ ᱵᱤᱱᱛᱤ ᱢᱟ᱾ ᱟᱨ ᱵᱟᱠᱷᱮᱲ ᱢᱟ ᱵᱟᱠᱷᱮᱲ ᱠᱟᱱᱟ, ᱱᱩᱭ ᱵᱚᱸᱜᱟ ᱚᱠᱟ ᱞᱮᱠᱟᱢ ᱥᱮᱵᱟᱭᱮᱭᱟ᱾ ᱱᱩᱜᱼᱩ ᱱᱩᱭ ᱯᱮᱭᱟ ᱵᱚᱦᱚᱜ ᱡᱚᱢᱥᱤᱢ ᱵᱚᱸᱜᱟ ᱠᱷᱚᱱᱟᱜ ᱜᱮᱛᱚ ᱦᱟᱸᱜ ᱡᱚᱢᱥᱤᱢ ᱵᱤᱱᱛᱤ ᱠᱚᱢᱟ᱾ ᱛᱮᱦᱮᱧ ᱱᱚᱣᱟ ᱵᱚᱸᱜᱟ, ᱡᱚᱢᱥᱤᱢ ᱵᱚᱸᱜᱟ ᱡᱩᱫᱤ ᱛᱮᱦᱮᱧ ᱵᱚᱱᱫᱚᱭᱮᱱᱟ, ᱢᱮᱱᱠᱷᱟᱱ ᱵᱤᱱᱛᱤ ᱫᱚ ᱚᱱᱟ ᱫᱷᱚᱨᱢᱚ ᱜᱨᱚᱱᱛᱷᱚᱭᱮᱱᱟ? ᱥᱚᱢᱟᱭ ᱠᱤᱥᱠᱩ ᱜᱩᱨᱩ ᱵᱟᱵᱟ, ᱟᱨ ᱢᱤᱫᱴᱟᱝ ᱪᱮᱫ ᱠᱟᱛᱷᱟᱢ ᱞᱟᱹᱭᱮᱜᱼᱟ ᱡᱮ ᱯᱤᱞᱪᱩ ᱵᱟᱵᱟ ᱯᱤᱞᱪᱩ ᱟᱭᱳ ᱫᱚ ᱵᱟᱝᱢᱟ ᱵᱚᱸᱜᱟ ᱵᱩᱨᱩ ᱠᱟᱱᱟ ᱠᱤᱱ, ᱥᱮ ᱢᱚᱬᱮ ᱠᱚᱲᱟ ᱛᱩᱨᱩᱭ ᱠᱩᱲᱤ, ᱚᱱᱟ ᱠᱷᱟᱹᱛᱤᱨ ᱩᱱᱠᱩᱣᱟᱜ ᱠᱷᱚᱸᱲ ᱢᱮᱱᱟᱜ ᱛᱟᱠᱚᱣᱟ ᱦᱟᱸᱜ᱾ ᱛᱟᱦᱚᱞᱮ ᱢᱟᱹᱱᱢᱤ ᱜᱮ ᱡᱩᱫᱤ ᱠᱚ ᱵᱚᱸᱜᱟ ᱵᱩᱨᱩᱭᱮᱱᱟ, ᱛᱟᱦᱚᱞᱮ ᱵᱚᱸᱜᱟ ᱵᱩᱨᱩ ᱢᱟ ᱞᱟᱹᱠᱛᱤ ᱜᱮ ᱵᱟᱹᱱᱩᱜᱼᱟ᱾ ᱵᱚᱸᱜᱟ ᱵᱩᱨᱩᱣᱟᱜ ᱢᱟ ᱞᱟᱹᱠᱛᱤ ᱜᱮ ᱵᱟᱹᱱᱩᱜᱼᱟ᱾ ᱛᱟᱦᱚᱞᱮ ᱴᱷᱟᱹᱠᱩᱨ ᱫᱚ ᱚᱠᱟᱨᱮᱢ ᱧᱟᱢ ᱠᱮᱫᱮᱭᱟ ᱦᱳ? ᱴᱷᱟᱹᱠᱩᱨ ᱠᱚᱫᱚ ᱚᱠᱟᱨᱮᱢ ᱧᱟᱢᱮᱫ ᱠᱚᱣᱟ ᱦᱳ? ᱯᱤᱞᱪᱩ ᱵᱟᱵᱟ ᱯᱤᱞᱪᱩ ᱟᱭᱳ ᱛᱟᱹᱠᱤᱱ ᱵᱚᱸᱜᱟ ᱵᱩᱨᱩᱭᱮᱱᱟ ᱦᱟᱸᱜ᱾ ᱟᱨ ᱱᱚᱛᱮ ᱛᱩᱨᱩᱭ ᱠᱚᱲᱟ ᱟᱨ ᱦᱩᱨᱤ ᱦᱚᱸ ᱚᱠᱟᱨᱮᱢ ᱧᱟᱢ ᱠᱮᱫᱮᱭᱟ ᱦᱳ? ᱜᱩᱨᱩ ᱵᱟᱵᱟ, ᱤᱧ ᱠᱩᱠᱞᱤ ᱠᱚᱫᱚ ᱦᱟᱸᱜ ᱵᱟᱹᱧ ᱫᱚᱦᱚ ᱞᱮᱜᱼᱟ᱾ ᱛᱮᱦᱮᱧ ᱟᱢᱟᱜ ᱯᱩᱛᱷᱤ ᱯᱚᱛᱚᱵ, ᱱᱚᱜᱼᱚᱭ ᱡᱮ ᱱᱩᱱᱟᱹᱜ ᱜᱟᱱ ᱯᱩᱛᱷᱤ ᱯᱚᱛᱚᱵ ᱢᱮᱱᱟᱜᱼᱟ, ᱱᱚᱰᱮ ᱠᱷᱚᱱᱟᱜ ᱜᱮ ᱦᱟᱸᱜ ᱡᱟᱦᱟᱸ ᱟᱹᱞᱤᱧ ᱢᱟᱹᱡᱷᱤ ᱵᱟᱵᱟ ᱵᱟᱦᱟᱜᱟᱲ ᱟᱹᱛᱩ ᱨᱤᱱᱤᱡ ᱠᱩᱠᱞᱤ ᱫᱚᱦᱚ ᱞᱮᱜᱼᱟ᱾ ᱠᱟᱨᱚᱱ ᱱᱚᱣᱟ ᱯᱩᱛᱷᱤ ᱯᱚᱛᱚᱵ ᱟᱛᱮ ᱡᱚᱠᱷᱚᱱ ᱟᱹᱛᱩ ᱫᱤᱥᱚᱢ ᱨᱮ ᱟᱢᱨᱮᱱ ᱡᱟᱦᱟᱸᱭ ᱪᱮᱞᱟ ᱠᱚ ᱢᱮᱱᱟᱜ ᱠᱚᱣᱟ, ᱩᱱᱠᱩ ᱡᱩᱫᱤ ᱯᱨᱚᱪᱟᱨ ᱠᱚ ᱪᱟᱞᱟᱜᱼᱟ, ᱠᱩᱠᱞᱤ ᱢᱟᱠᱚ ᱫᱚᱦᱚᱭ ᱜᱮ ᱫᱤᱥᱚᱢ ᱢᱟᱹᱱᱢᱤ᱾ ᱩᱱᱤ ᱢᱟᱹᱡᱷᱤ ᱵᱟᱵᱟᱣᱟᱜ ᱠᱩᱠᱞᱤ ᱛᱮᱞᱟ ᱛᱮᱦᱮᱧ ᱪᱮᱫᱟᱜ ᱵᱟᱝ ᱦᱮᱡ ᱞᱮᱱᱟ ᱱᱤᱛ ᱫᱷᱟᱹᱨᱤᱡ ᱦᱚᱸ? ᱜᱩᱨᱩ ᱵᱟᱵᱟ, ᱱᱚᱣᱟ ᱢᱟ ᱮᱢ ᱩᱪᱤᱛ ᱛᱟᱦᱮᱸ ᱠᱟᱱ ᱛᱟᱢᱟ᱾ ᱢᱟᱹᱡᱷᱤ ᱵᱟᱵᱟ, ᱟᱹᱞᱤᱧ ᱵᱟᱦᱟᱜᱟᱲ ᱟᱹᱛᱩ ᱨᱤᱱᱤᱡ ᱡᱟᱦᱟᱸᱭ ᱢᱟᱹᱡᱷᱤ ᱵᱟᱵᱟ, ᱟᱢᱟᱜ ᱯᱩᱛᱷᱤ ᱠᱷᱚᱱᱟᱜ ᱮᱢᱟᱜ ᱚᱞ ᱟᱠᱟᱫᱼᱟ ᱠᱩᱠᱞᱤ ᱠᱚ, ᱫᱟᱭᱟ ᱠᱟᱛᱮ ᱚᱱᱟ ᱠᱩᱠᱞᱤ ᱠᱚ ᱮᱢ ᱢᱮ, ᱛᱮᱞᱟ, ᱚᱱᱟ ᱨᱮᱱᱟᱜ ᱛᱮᱞᱟ ᱮᱢ ᱢᱮ ᱫᱮ᱾ ᱟᱨ ᱡᱟᱦᱟᱸ ᱟᱢᱮᱢ ᱞᱟᱹᱭᱮᱜᱼᱟ, ᱯᱤᱞᱪᱩ ᱵᱟᱵᱟ ᱯᱤᱞᱪᱩ ᱟᱭᱳ, ᱵᱟᱝᱢᱟ ᱩᱱᱠᱤᱱ ᱜᱮ ᱵᱚᱸᱜᱟ ᱵᱩᱨᱩ ᱠᱟᱱᱟ ᱠᱤᱱ, ᱱᱚᱣᱟ ᱫᱚ ᱵᱷᱩᱞ ᱛᱟᱢ᱾ ᱛᱮ ᱤᱧᱤᱧ ᱞᱟᱹᱭᱟᱢ ᱠᱟᱱᱟ, ᱟᱨᱮ ᱢᱟᱹᱱᱢᱤ ᱫᱚᱵᱚᱱ ᱢᱟᱹᱱᱢᱤ ᱠᱟᱱᱟ, ᱵᱚᱸᱜᱟ ᱵᱩᱨᱩ ᱫᱚᱠᱚ ᱵᱚᱸᱜᱟ ᱵᱩᱨᱩ ᱠᱟᱱᱟ᱾ ᱛᱮᱦᱮᱧ ᱟᱨ ᱢᱤᱫᱴᱟᱝ ᱪᱮᱫ ᱮᱢ ᱞᱟᱹᱭ ᱠᱮᱜᱼᱟ? ᱯᱤᱞᱪᱩ ᱵᱟᱵᱟ ᱯᱤᱞᱪᱩ ᱟᱭᱳ ᱫᱚ ᱵᱟᱹᱠᱤᱱ ᱧᱮᱞᱚᱜᱼᱟ᱾ ᱯᱤᱞᱪᱩ ᱵᱟᱵᱟ ᱯᱤᱞᱪᱩ ᱟᱭᱳ ᱫᱚ ᱵᱟᱹᱠᱤᱱ ᱧᱮᱞᱚᱜᱼᱟ᱾ ᱤᱧᱤᱧ ᱥᱚᱫᱚᱨ ᱟᱠᱟᱫ ᱠᱤᱱ ᱛᱮ ᱦᱟᱸᱜ ᱯᱤᱞᱪᱩ ᱵᱟᱵᱟ ᱯᱤᱞᱪᱩ ᱟᱭᱳᱣᱟᱜ ᱢᱩᱴᱷᱟᱹᱱ, ᱱᱚᱜᱼᱚ ᱱᱚᱣᱟ ᱡᱟᱦᱟᱸ ᱢᱩᱴᱷᱟᱹᱱ, ᱯᱤᱞᱪᱩ ᱵᱟᱵᱟ ᱯᱤᱞᱪᱩ ᱟᱭᱳᱣᱟᱜ᱾ ᱵᱟᱝᱢᱟ ᱤᱧ ᱫᱩᱧ ᱵᱟᱹᱲᱤᱡ ᱮᱱᱟ, ᱦᱤᱱᱫᱩᱣᱟᱜ ᱚᱨᱥᱚᱝᱤᱧ ᱜᱚᱦᱚᱲ ᱟᱹᱜᱩᱭᱮᱜᱼᱟ᱾ ᱱᱚᱜᱼᱚ ᱱᱚᱰᱮ ᱞᱩᱜᱽᱲᱤ ᱞᱟᱯᱚᱧ ᱵᱟᱸᱫᱮ ᱦᱚᱪᱚ, ᱫᱷᱩᱛᱤ ᱦᱚᱪᱚ ᱟᱠᱟᱫ ᱠᱤᱱᱟ, ᱚᱥᱚᱵᱷᱚ ᱞᱮᱠᱟ ᱵᱟᱹᱧ ᱵᱮᱱᱟᱣ ᱟᱠᱟᱫ ᱠᱤᱱᱟ᱾ ᱦᱤᱦᱤᱲᱤ ᱯᱤᱯᱤᱲᱤ ᱨᱮ ᱦᱟᱸᱥᱞᱤ ᱵᱟᱵᱟ ᱦᱟᱸᱥᱞᱤ ᱟᱭᱳ ᱡᱟᱦᱟᱸ ᱜᱮᱰᱮ ᱟᱨ ᱯᱤᱞᱪᱩ ᱵᱟᱵᱟ ᱯᱤᱞᱪᱩ ᱟᱭᱳ, ᱤᱧ ᱡᱚᱠᱷᱚᱱᱤᱧ ᱥᱚᱫᱚᱨ ᱠᱮᱫ, ᱤᱧᱟᱹᱜ ᱫᱚ ᱵᱟᱹᱲᱤᱡ ᱮᱱᱟ, ᱵᱟᱝ ᱥᱮ ᱜᱩᱨᱩ ᱵᱟᱵᱟ? ᱟᱨ ᱢᱮᱱᱠᱷᱟᱱ ᱟᱢ ᱡᱮ ᱱᱚᱜᱼᱚ ᱱᱚᱰᱮᱢ ᱥᱚᱫᱚᱨ ᱟᱠᱟᱫ ᱫᱚ, ᱱᱚᱜᱼᱚᱭ ᱟᱢᱟᱜ ᱞᱮᱝᱴᱟ ᱠᱟᱛᱮ ᱜᱤᱫᱽᱨᱟᱹᱢ ᱜᱤᱛᱤᱡ ᱦᱚᱪᱚ ᱟᱠᱟᱫ ᱠᱤᱱ ᱫᱚ ᱜᱩᱨᱩ ᱵᱟᱵᱟ, ᱯᱮᱱᱴ ᱵᱟᱹᱱᱩᱜ ᱛᱟᱹᱠᱤᱱᱟ, ᱩᱯᱟᱹᱞ ᱥᱟᱠᱟᱢ ᱨᱮ᱾ ᱟᱨ ᱟᱢᱟᱜ ᱡᱚᱠᱷᱚᱱᱮᱢ ᱥᱚᱫᱚᱨᱮ, ᱟᱢᱟᱜ ᱫᱚ ᱟᱹᱰᱤ ᱵᱮᱥ ᱛᱟᱢ᱾ ᱦᱮᱸ ᱥᱮ? ᱡᱩᱫᱤ ᱵᱟᱹᱠᱤᱱ ᱧᱮᱞᱚᱜᱼᱟ ᱯᱤᱞᱪᱩ ᱵᱟᱵᱟ ᱯᱤᱞᱪᱩ ᱟᱭᱳ ᱟᱵᱚᱨᱮᱱ ᱦᱟᱯᱲᱟᱢ, ᱛᱟᱦᱚᱞᱮ ᱟᱢ ᱫᱚ ᱱᱚᱰᱮ ᱪᱤᱠᱟᱹᱛᱮᱢ ᱧᱮᱞ ᱦᱚᱪᱚ ᱠᱮᱫ ᱠᱤᱱᱟ? ᱫᱤᱥᱚᱢ ᱦᱚᱲ ᱠᱚ ᱱᱚᱜᱼᱚᱭ ᱵᱚᱱ ᱧᱮᱞ ᱢᱟ, ᱱᱚᱜᱼᱚᱭ ᱥᱚᱢᱟᱡᱽ ᱠᱤᱥᱠᱩᱣᱟᱜ ᱡᱟᱦᱟᱸ ᱯᱩᱛᱷᱤ ᱯᱚᱛᱚᱵ ᱠᱟᱱᱟ, ᱱᱚᱣᱟ ᱫᱚ ᱦᱟᱸᱜ ᱡᱚᱢᱥᱤᱢ ᱵᱤᱱᱛᱤ ᱥᱟᱹᱨᱤ ᱫᱷᱚᱨᱚᱢ ᱜᱨᱚᱱᱛᱷᱚ᱾ ᱟᱡ ᱞᱟᱹᱭᱮᱜᱼᱟ ᱵᱟᱹᱠᱤᱱ ᱧᱮᱞᱚᱜᱼᱟ ᱯᱤᱞᱪᱩ ᱵᱟᱵᱟ ᱯᱤᱞᱪᱩ ᱟᱭᱳ, ᱢᱮᱱᱠᱷᱟᱱ ᱟᱨ ᱫᱚ ᱜᱤᱛᱤᱡ ᱦᱚᱪᱚ ᱟᱠᱟᱫ ᱠᱤᱱᱟᱭ ᱦᱟᱸᱜ᱾ ᱚᱱᱟ ᱪᱤᱠᱟᱹᱛᱮᱢ ᱥᱚᱫᱚᱨ ᱠᱮᱜᱼᱟ? ᱩᱯᱟᱹᱞ ᱥᱟᱠᱟᱢ ᱨᱮ᱾ ᱟᱨ ᱱᱚᱰᱮ ᱢᱟ ᱟᱢ ᱜᱤᱛᱤᱡ ᱦᱚᱪᱚ ᱟᱠᱟᱫ ᱠᱤᱱᱟ ᱩᱯᱟᱹᱞ ᱥᱟᱠᱟᱢ ᱨᱮ, ᱢᱮᱱᱠᱷᱟᱱ ᱱᱟᱜᱟᱢ ᱨᱮ ᱪᱮᱫ ᱢᱮᱱᱟᱜᱼᱟ? ᱥᱤᱨᱚᱢᱮ ᱠᱟᱨᱟᱢᱮ ᱜᱮᱞᱮ ᱨᱮ᱾ ᱟᱞᱮ ᱱᱚᱜᱼᱚ ᱱᱚᱰᱮ ᱞᱮ ᱥᱚᱫᱚᱨ ᱟᱠᱟᱫᱼᱟ, ᱪᱮᱫ ᱤᱧ ᱥᱚᱫᱚᱨ ᱟᱠᱟᱫᱼᱟ? ᱤᱧ ᱡᱟᱦᱟᱸᱧ ᱥᱚᱫᱚᱨ ᱟᱠᱟᱫᱼᱟ, ᱱᱚᱜᱼᱚᱭ ᱥᱤᱨᱚᱢ ᱠᱟᱨᱟᱢ ᱜᱮᱞᱮ, ᱚᱱᱟ ᱨᱮ ᱪᱮᱬᱮ ᱛᱩᱠᱟᱹ ᱠᱤᱱ ᱵᱮᱱᱟᱣ ᱟᱠᱟᱫᱼᱟ᱾ ᱟᱨ ᱟᱢ ᱪᱮᱫ ᱮᱢ ᱥᱚᱫᱚᱨ ᱟᱠᱟᱫᱼᱟ? ᱜᱩᱨᱩ ᱵᱟᱵᱟ ᱥᱚᱢᱟᱭ ᱠᱤᱥᱠᱩ, ᱩᱯᱟᱹᱞ ᱵᱟᱦᱟ ᱥᱟᱠᱟᱢ ᱨᱮ, ᱩᱯᱟᱹᱞ ᱵᱟᱦᱟ ᱥᱟᱠᱟᱢ ᱨᱮ, ᱡᱟᱦᱟᱸ ᱩᱯᱟᱹᱞ ᱥᱟᱠᱟᱢ ᱨᱮ, ᱚᱱᱟ ᱟᱵᱚᱣᱟᱜ ᱱᱟᱜᱟᱢ ᱨᱮ ᱢᱮᱱᱟᱜᱼᱟ᱾ ᱛᱮᱦᱮᱧ ᱟᱢ ᱱᱟᱜᱟᱢ ᱚᱠᱟ ᱥᱮᱫ ᱮᱢ ᱞᱮᱣᱰᱟ ᱤᱫᱤᱭᱮᱫᱼᱟ, ᱜᱚᱦᱚᱲ ᱤᱫᱤ ᱞᱟᱹᱜᱤᱫ ᱥᱟᱱᱟᱭᱮᱫ ᱢᱮᱭᱟ᱾ ᱟᱨ ᱛᱮᱦᱮᱧ ᱡᱚᱢᱥᱤᱢ ᱵᱚᱸᱜᱟ ᱢᱟᱧ ᱥᱚᱫᱚᱨ ᱠᱮᱫᱮᱭᱟ, ᱡᱟᱦᱟᱸ ᱠᱷᱚᱱᱟᱜ ᱡᱚᱢᱥᱤᱢ ᱵᱮᱲᱦᱟᱭ ᱟᱯᱮ ᱠᱟᱛᱷᱟ ᱯᱮ ᱨᱚᱲᱮᱫᱼᱟ᱾ ᱟᱨ ᱢᱤᱫᱴᱟᱝ ᱡᱟᱦᱟᱸ ᱠᱟᱛᱷᱟ ᱠᱟᱱᱟ, ᱱᱩᱠᱩ ᱴᱷᱟᱹᱠᱩᱨ ᱴᱷᱟᱹᱠᱨᱟᱹᱱ, ᱦᱩᱨᱤ, ᱜᱩᱨᱩ ᱵᱟᱵᱟ, ᱚᱠᱚᱭ ᱦᱤᱱᱫᱩ ᱫᱷᱚᱨᱚᱢᱮ ᱛᱮ ᱜᱚᱦᱚᱲ ᱤᱫᱤᱭᱮᱫᱼᱟ ᱥᱟᱱᱛᱟᱲ ᱥᱚᱢᱟᱡᱽ? ᱦᱤᱱᱫᱤ ᱠᱚᱣᱟᱜ ᱫᱷᱚᱨᱚᱢ ᱰᱟᱠ ᱪᱮᱫ ᱠᱟᱱᱟ? ᱵᱚᱞᱚ ᱦᱚᱨᱤ! ᱦᱚᱨᱤ ᱵᱚᱞ ᱦᱚᱨᱤ! ᱵᱚᱞᱚ ᱦᱚᱨᱤ! ᱦᱚᱨᱤ ᱵᱚᱞ ᱦᱚᱨᱤ! ᱵᱚᱞᱚ ᱦᱚᱨᱤ! ᱦᱚᱨᱤ ᱵᱚᱞ ᱦᱚᱨᱤ! ᱪᱮᱫ ᱠᱟᱱᱟ ᱱᱚᱣᱟ ᱫᱚ? ᱥᱟᱱᱛᱟᱲ ᱨᱮᱭᱟᱜ ᱫᱷᱚᱨᱚᱢ ᱰᱟᱠ? ᱵᱚᱞᱚ ᱦᱚᱨᱤ, ᱦᱚᱨᱤ ᱵᱚᱞ ᱦᱚᱨᱤ᱾ ᱩᱱᱤ ᱡᱟᱦᱟᱸᱭ ᱦᱩᱨᱤ, ᱥᱟᱱᱛᱟᱲᱤᱡ ᱠᱟᱱᱟᱭ ᱦᱳ᱾ ᱟᱵᱚᱨᱮᱱ ᱦᱟᱯᱲᱟᱢ ᱠᱚ ᱚᱠᱚᱭᱟᱜ ᱦᱤᱨᱞᱟᱹ ᱨᱮᱠᱚ ᱪᱟᱞᱟᱜᱼᱟ? ᱩᱱᱤ ᱦᱩᱨᱤᱭᱟᱜ ᱦᱤᱨᱞᱟᱹ ᱨᱮ ᱥᱮ ᱜᱚᱸᱥᱟᱭ ᱢᱟᱨᱟᱝ ᱵᱩᱨᱩᱣᱟᱜ ᱦᱤᱨᱞᱟᱹ ᱨᱮ? ᱪᱮᱫ ᱞᱮᱠᱟ ᱵᱚᱱ ᱞᱟᱹᱭᱟ ᱥᱟᱱᱛᱟᱲ? ᱤᱧᱤᱧ ᱞᱟᱹᱭᱟᱢ ᱠᱟᱱᱟ, ᱡᱚᱠᱷᱚᱱ ᱟᱞᱮ ᱦᱚᱸ ᱵᱟᱞᱮ ᱵᱟᱲᱟᱭ ᱞᱮᱜᱼᱟ, ᱵᱟᱝ ᱵᱟᱲᱟᱭ ᱨᱮᱫᱚ ᱟᱞᱮ ᱦᱚᱸ ᱩᱞᱴᱟᱹ ᱯᱟᱞᱴᱟ ᱞᱮ ᱨᱚᱲᱮᱫ ᱛᱟᱦᱮᱸᱫ᱾ ᱢᱮᱱᱠᱷᱟᱱ ᱵᱚᱸᱜᱟ ᱵᱩᱨᱩ ᱤᱧ ᱱᱟᱭᱠᱮ ᱠᱚ ᱥᱟᱵ ᱟᱠᱟᱫᱤᱧᱟ, ᱠᱷᱩᱫ ᱵᱚᱸᱜᱟ ᱵᱩᱨᱩ ᱠᱚ ᱞᱟᱹᱭ ᱠᱟᱣᱫᱤᱧᱟ, ᱟᱵᱚᱨᱮᱱ ᱡᱟᱦᱟᱸ ᱛᱤᱱᱟᱹᱜ ᱦᱟᱯᱲᱟᱢ ᱠᱚᱠᱚ ᱵᱚᱸᱜᱟ ᱛᱟᱞᱟᱜᱼᱟ, ᱢᱟᱨᱟᱝ ᱵᱩᱨᱩ ᱦᱤᱨᱞᱟᱹ ᱨᱮᱠᱚ ᱪᱟᱞᱟᱜᱼᱟ᱾ ᱚᱠᱟ ᱞᱮᱠᱟ ᱵᱚᱱ ᱞᱟᱹᱭᱟ ᱵᱟᱲᱟᱭᱟᱢ? ᱡᱚᱦᱟᱨ ᱜᱚᱸᱥᱟᱭ ᱢᱟᱨᱟᱝ ᱵᱩᱨᱩ ᱦᱤᱨᱞᱟᱹ᱾ ᱦᱤᱨᱞᱟᱹ, ᱦᱤᱨᱞᱟᱹ᱾ ᱡᱚᱦᱟᱨ ᱜᱚᱸᱥᱟᱭ ᱢᱟᱨᱟᱝ ᱵᱩᱨᱩ ᱦᱤᱨᱞᱟᱹ᱾ ᱦᱤᱨᱞᱟᱹ, ᱦᱤᱨᱞᱟᱹ᱾ ᱡᱚᱦᱟᱨ ᱜᱚᱸᱥᱟᱭ ᱢᱟᱨᱟᱝ ᱵᱩᱨᱩ ᱦᱤᱨᱞᱟᱹ᱾ ᱦᱤᱨᱞᱟᱹ, ᱦᱤᱨᱞᱟᱹ᱾ ᱱᱚᱜᱼᱚᱭ ᱱᱚᱝᱠᱟ ᱵᱚ ᱞᱟᱹᱭᱟ, ᱱᱚᱣᱟ ᱠᱟᱱᱟ ᱥᱟᱱᱛᱟᱲᱟᱜ ᱫᱷᱚᱨᱚᱢ ᱨᱮᱭᱟᱜ ᱰᱟᱠ ᱠᱟᱱᱟ᱾ ᱜᱩᱨᱩ ᱵᱟᱵᱟ, ᱚᱠᱚᱭ ᱞᱮᱣᱰᱟ ᱤᱫᱤᱭᱮᱫᱼᱟᱭ ᱥᱟᱱᱛᱟᱲ ᱥᱟᱶᱛᱟ ᱪᱷᱟᱹᱛᱤᱠ ᱥᱮᱫ ᱢᱚᱦᱰᱟ ᱟᱠᱟᱫᱼᱟᱭ? ᱫᱮᱵ ᱫᱮᱵᱟᱞᱳᱠ, ᱵᱟᱨ ᱵᱟᱨ ᱱᱚᱣᱟ ᱠᱟᱛᱷᱟᱢ ᱨᱚᱲᱟ ᱟᱢᱟᱜ ᱵᱷᱤᱰᱤᱭᱳ ᱨᱮ᱾ ᱥᱚᱝᱠᱤᱨᱛᱚᱱ, ᱯᱨᱚᱵᱷᱩ, ᱱᱚᱜᱼᱚ ᱱᱚᱣᱟ ᱠᱟᱛᱷᱟ ᱠᱚᱫᱚ, ᱱᱚᱣᱟ ᱠᱚᱫᱚ ᱟᱵᱚ ᱥᱟᱱᱛᱟᱲ ᱠᱟᱛᱷᱟ ᱠᱟᱱᱟ? ᱟᱨ ᱟᱢ ᱡᱟᱦᱟᱸ ᱮᱢ ᱵᱟᱠᱷᱟ ᱟᱠᱟᱫ ᱠᱚᱣᱟ, ᱡᱟᱦᱟᱸ ᱛᱩᱨᱩᱭ ᱠᱚᱲᱟ, ᱨᱟᱢ, ᱞᱚᱠᱠᱷᱚᱱ, ᱵᱷᱤᱢᱟᱨᱡᱩᱱ, ᱞᱩᱜᱩ ᱠᱩᱥᱩ, ᱨᱚᱛᱚᱱ ᱯᱚᱲᱟ, ᱟᱨ ᱱᱩᱜᱼᱩ ᱱᱩᱠᱩ ᱠᱚᱫᱚ ᱟᱵᱚ ᱥᱟᱱᱛᱟᱲ ᱥᱟᱶᱛᱟ ᱨᱮᱱᱟᱜ ᱧᱩᱛᱩᱢ ᱠᱟᱱᱟ? ᱥᱚᱢᱟᱭ ᱠᱤᱥᱠᱩ, ᱜᱩᱨᱩ ᱵᱟᱵᱟ, ᱟᱢᱨᱮᱱ ᱡᱟᱦᱟᱸᱭ ᱜᱚᱲᱚᱢ ᱠᱚᱲᱟ ᱱᱚᱝᱠᱟᱢ ᱧᱩᱛᱩᱢ ᱟᱠᱟᱫ ᱠᱚᱣᱟ ᱛᱚ? ᱛᱮᱦᱮᱧ ᱨᱟᱢ ᱞᱚᱠᱠᱷᱚᱱ, ᱞᱩᱜᱩ ᱠᱩᱥᱩ, ᱱᱚᱜᱼᱚᱭ ᱠᱷᱮᱨᱣᱟᱞ ᱵᱚᱝᱥᱚ ᱫᱷᱚᱨᱚᱢ ᱯᱩᱛᱷᱤ ᱨᱮ ᱚᱱᱟ ᱧᱩᱛᱩᱢ ᱠᱚ ᱢᱮᱱᱟᱜᱼᱟ᱾ ᱱᱚᱜᱼᱚᱭ ᱞᱩᱜᱩ ᱠᱩᱥᱩ, ᱱᱚᱣᱟ ᱠᱷᱮᱨᱣᱟᱞ ᱵᱚᱝᱥᱚ ᱫᱷᱚᱨᱚᱢ ᱯᱩᱛᱷᱤ 73, ᱯᱮᱡᱽ ᱱᱟᱢᱵᱟᱨ, ᱞᱚᱠᱥᱚ ᱞᱮᱠᱷᱟ 8, ᱱᱚᱜᱼᱚᱭ ᱚᱸᱰᱮ ᱢᱮᱱᱟᱜᱼᱟ ᱞᱩᱜᱩ ᱯᱩᱥᱩ, ᱱᱩᱠᱩ ᱠᱚ᱾ ᱱᱟᱰᱮ ᱠᱷᱚᱱᱟᱜ ᱮᱢ ᱠᱚᱯᱤ ᱟᱠᱟᱫ ᱥᱮ? ᱞᱩᱜᱩ ᱠᱩᱥᱩ᱾ ᱛᱮᱦᱮᱧ ᱡᱟᱦᱟᱸ ᱴᱷᱟᱹᱠᱩᱨ ᱴᱷᱟᱹᱠᱨᱟᱹᱱ ᱠᱟᱛᱷᱟ, ᱦᱩᱨᱤ ᱴᱩᱨᱤ ᱠᱟᱛᱷᱟ, ᱱᱚᱜᱼᱚ ᱱᱚᱣᱟ ᱡᱟᱦᱟᱸ ᱠᱷᱮᱨᱣᱟᱞ ᱵᱚᱝᱥᱚ ᱨᱟᱢᱫᱟᱥ ᱴᱩᱰᱩ, ᱱᱩᱭ ᱫᱚ ᱵᱟᱹᱧ ᱱᱤᱥᱲᱟᱹᱣᱮ ᱠᱟᱱᱟ, ᱤᱧ ᱥᱟᱨᱦᱟᱣᱮ ᱠᱟᱱᱟ᱾ ᱛᱮᱦᱮᱧ ᱡᱩᱫᱤ ᱱᱩᱭ ᱱᱚᱣᱟ ᱯᱩᱛᱷᱤ ᱯᱚᱛᱚᱵ ᱵᱟᱭ ᱚᱞ ᱦᱚᱴᱚ ᱠᱮᱭᱟ ᱥᱮ, ᱥᱟᱱᱛᱟᱲ ᱢᱟᱹᱱᱢᱤ ᱵᱷᱟᱝᱠᱟᱱᱟ ᱨᱮᱵᱚᱱ ᱛᱟᱦᱮᱸ ᱠᱚᱜᱼᱟ᱾ ᱚᱠᱟ ᱫᱚ ᱫᱷᱚᱨᱚᱢ ᱨᱮᱭᱟᱜ ᱠᱟᱱᱟ, ᱚᱠᱟ ᱫᱚ ᱵᱮᱫᱷᱚᱨᱚᱢ ᱨᱮᱭᱟᱜ ᱠᱟᱱᱟ, ᱚᱠᱟ ᱴᱷᱤᱠ ᱠᱟᱱᱟ, ᱚᱠᱟ ᱵᱮᱴᱷᱤᱠ ᱠᱟᱱᱟ᱾ ᱛᱮᱦᱮᱧ ᱤᱧ ᱫᱚ ᱞᱟᱜᱟᱣ ᱦᱟᱸᱜ ᱵᱟᱹᱧ ᱪᱟᱞᱟᱣ ᱠᱟᱱᱟ, ᱢᱮᱱᱠᱷᱟᱱ ᱟᱢ ᱵᱟᱝ ᱵᱟᱲᱟᱭ ᱠᱟᱛᱮ ᱤᱧ ᱤᱫᱤ ᱠᱟᱛᱮ ᱤᱧ ᱢᱟ ᱵᱟᱨ ᱵᱟᱨᱤᱧ ᱞᱟᱹᱭ ᱞᱮᱜᱼᱟ, ᱫᱮᱞᱟ ᱞᱚᱴᱟ ᱫᱟᱜ ᱛᱮᱞᱟᱝ ᱫᱩᱲᱩᱵᱼᱟ, ᱚᱯᱷ ᱠᱮᱢᱮᱨᱟ ᱨᱮᱦᱚᱸ ᱞᱟᱝ ᱫᱩᱲᱩᱵᱼᱟ᱾ ᱥᱟᱶᱛᱟ ᱪᱮᱛᱟᱱ ᱨᱮ ᱜᱚᱨᱚᱡᱽ ᱢᱮᱱᱟᱜ ᱛᱟᱢᱟ, ᱟᱢ ᱦᱚᱸ ᱢᱮᱱᱟᱜ ᱛᱟᱢᱟ, ᱟᱢ ᱞᱮᱠᱟᱢ ᱠᱟᱹᱢᱤᱭᱮᱜᱼᱟ, ᱤᱧ ᱦᱚᱸ ᱢᱮᱱᱟᱜᱼᱟ, ᱤᱧ ᱞᱮᱠᱟᱧ ᱠᱟᱹᱢᱤᱭᱮᱜᱼᱟ᱾ ᱟᱨ ᱢᱤᱫᱴᱟᱝ ᱠᱟᱛᱷᱟ, ᱛᱮᱦᱮᱧ ᱡᱟᱦᱟᱸᱭ ᱯᱚᱱᱰᱤᱛ ᱨᱚᱜᱷᱩᱱᱟᱛᱷ ᱢᱩᱨᱢᱩ ᱱᱤᱥᱲᱟᱹᱣ ᱞᱮᱠᱟᱱᱟᱜ ᱠᱟᱛᱷᱟ ᱪᱟᱞᱟᱜ ᱠᱟᱱᱟ, ᱛᱮᱦᱮᱧ ᱡᱚᱠᱷᱚᱱ ᱟᱢᱤᱡ ᱥᱤᱥᱥᱚ ᱜᱮ ᱢᱤᱫᱴᱟᱝ ᱫᱤᱥᱚᱢ ᱫᱟᱬᱟᱱ ᱟᱹᱲᱭᱟᱹ ᱠᱷᱩᱫ ᱨᱚᱜᱷᱩᱱᱟᱛᱷ ᱢᱩᱨᱢᱩ ᱠᱩᱢᱵᱽᱲᱩᱭ ᱫᱚᱥ ᱠᱮᱫᱮᱭᱟ ᱠᱚᱢᱮᱱᱴ ᱛᱟᱞᱟ ᱛᱮᱦᱚᱸ, ᱥᱟᱶᱛᱮ ᱟᱡ ᱡᱟᱦᱟᱸᱭ ᱚᱱᱚᱞ ᱵᱚᱸᱜᱟ ᱡᱟᱦᱟᱸ ᱨᱮ ᱟᱡ ᱮ ᱱᱮᱦᱚᱨ ᱟᱠᱟᱜᱼᱟ, ᱡᱚᱦᱟᱨ ᱡᱚᱦᱟᱨ ᱵᱤᱫᱩ ᱪᱟᱸᱫᱟᱱ, ᱜᱩᱱ ᱵᱤᱨᱫᱟᱹ ᱪᱟᱪᱟᱞ ᱠᱤᱱ, ᱚᱞ ᱵᱤᱨᱫᱟᱹ ᱜᱮᱭᱟᱱ ᱪᱟᱪᱟᱞ ᱠᱤᱱ, ᱵᱩᱨᱫᱷᱤ ᱜᱮᱭᱟᱱ ᱠᱷᱟᱴᱚ ᱜᱮᱛᱤᱧ, ᱫᱤᱞ ᱫᱟᱲᱮ ᱵᱟᱞᱮ ᱜᱮᱛᱤᱧ, ᱫᱮᱱ ᱥᱮ ᱤᱧ ᱦᱚᱸ ᱟᱹᱠᱤᱞ ᱤᱢᱟᱹᱧ ᱵᱤᱱ᱾ ᱟᱹᱵᱤᱱᱟᱜ ᱫᱟᱭᱟ ᱢᱟᱭᱟ ᱛᱮ ᱥᱟᱱᱟᱢ ᱦᱚᱲ ᱠᱚ ᱜᱮᱭᱟᱱᱚᱜ ᱠᱟᱱ, ᱫᱮᱱ ᱥᱮ ᱤᱧ ᱦᱚᱸ ᱫᱤᱥᱟᱹ ᱤᱢᱟᱹᱧ ᱵᱤᱱ᱾ ᱢᱚᱱᱮ ᱟᱞᱚ ᱮᱴᱟᱜᱚᱜ ᱢᱟ, ᱢᱚᱱᱮ ᱢᱮᱫ ᱛᱤᱧ ᱵᱩᱥᱟᱹᱲᱚᱜ ᱢᱟ, ᱵᱩᱜᱤ ᱵᱟᱹᱲᱤᱡ ᱡᱷᱚᱛᱚᱧ ᱧᱮᱞ ᱧᱟᱢ ᱢᱟ᱾ ᱞᱟᱠᱪᱟᱨ ᱥᱮᱨᱮᱧ ᱯᱚᱛᱚᱵ ᱨᱮ ᱯᱩᱭᱞᱩ ᱨᱮᱜᱮ ᱚᱱᱟ ᱚᱞ ᱢᱮᱱᱟᱜᱼᱟ᱾ ᱩᱱᱠᱤᱱ ᱚᱱᱚᱞ ᱵᱚᱸᱜᱟ ᱟᱢ ᱱᱤᱥᱲᱟᱹᱣ ᱠᱮᱫ ᱠᱤᱱᱟᱢ᱾ ᱛᱮᱦᱮᱧ ᱩᱱᱠᱤᱱ ᱜᱮᱛᱚ ᱚᱱᱟ ᱱᱮᱦᱚᱨ ᱥᱮᱨᱮᱧ ᱛᱟᱞᱟ ᱛᱮᱜᱮ ᱛᱚ ᱠᱟᱹᱯᱤ ᱵᱩᱨᱩ ᱨᱮ ᱱᱮᱦᱚᱨ ᱠᱮᱭᱟ, ᱫᱤᱞ ᱫᱟᱲᱮᱭ ᱧᱟᱢ ᱞᱮᱜᱼᱟ, ᱵᱚᱸᱜᱟ ᱫᱟᱲᱮ, ᱡᱟᱦᱟᱸ ᱠᱷᱟᱹᱛᱤᱨ ᱚᱞᱪᱤᱠᱤᱭ ᱵᱮᱱᱟᱣ ᱞᱮᱜᱼᱟ᱾ ᱛᱮᱦᱮᱧ ᱩᱱᱠᱤᱱ ᱡᱟᱦᱟᱸ ᱵᱟᱨ ᱵᱟᱨ ᱮᱱᱟᱝ ᱦᱚᱸ ᱢᱚᱦᱟᱫᱮᱵ ᱢᱟᱱᱰᱤ ᱱᱟᱭᱚᱠ ᱱᱟᱭᱤᱠᱟ ᱢᱮᱱᱛᱮ ᱱᱤᱥᱲᱟᱹᱣᱮᱫ ᱠᱤᱱ ᱛᱟᱦᱮᱸᱫ ᱮ, ᱱᱤᱛᱚᱜ ᱟᱢ ᱦᱚᱸᱢ ᱫᱷᱩᱨᱟᱹᱣ ᱟᱠᱟᱱᱟ᱾ ᱥᱟᱢᱟᱱᱱᱚ ᱠᱮᱨᱮᱠᱴᱟᱨ ᱠᱟᱱᱟ, ᱚᱱᱠᱟᱱᱟᱜ ᱪᱚᱨᱤᱛᱨᱚᱢ ᱞᱟᱹᱭᱮᱜᱼᱟ᱾ ᱦᱮᱸ, ᱪᱩᱨᱤᱛ ᱠᱟᱱᱟ᱾ ᱛᱮᱦᱮᱧ ᱡᱚᱠᱷᱚᱱ ᱨᱚᱜᱷᱩᱱᱟᱛᱷ ᱢᱩᱨᱢᱩ ᱟᱡ ᱵᱚᱸᱜᱟ ᱫᱟᱲᱮ ᱟᱹᱭᱠᱟᱹᱣ ᱧᱟᱢ ᱠᱟᱛᱮ, ᱚᱱᱚᱞ ᱵᱚᱸᱜᱟ ᱴᱷᱮᱱ ᱠᱷᱚᱱᱟᱜ ᱡᱟᱦᱟᱸ ᱵᱚᱸᱜᱟ ᱫᱟᱲᱮ ᱟᱹᱭᱠᱟᱹᱣ ᱧᱟᱢ ᱠᱟᱛᱮ, ᱡᱟᱦᱟᱸ ᱚᱞ ᱪᱤᱠᱤ ᱠᱚ ᱧᱟᱢᱮᱫ ᱛᱟᱦᱮᱸᱫ ᱮ, ᱚᱞ ᱵᱚᱸᱜᱟ, ᱚᱱᱚᱞ ᱵᱚᱸᱜᱟ, ᱮᱱᱮᱡ ᱥᱮᱨᱮᱧ ᱵᱚᱸᱜᱟ, ᱚᱱᱟ ᱠᱤᱱᱟᱜ ᱫᱟᱲᱮ ᱧᱟᱢ ᱛᱮᱜᱮ ᱡᱟᱦᱟᱸ ᱞᱟᱠᱪᱟᱨ 5 ᱴᱟᱠᱟ ᱡᱟᱦᱟᱸ ᱫᱟᱢ ᱢᱮᱱᱟᱜᱼᱟ ᱥᱮ, ᱢᱟᱛᱨᱚ 5 ᱴᱟᱠᱟ ᱫᱟᱢ, ᱚᱱᱟᱨᱮ ᱡᱟᱦᱟᱸ ᱡᱤᱱᱤᱥ ᱩᱠᱩ ᱢᱮᱱᱟᱜᱼᱟ, ᱚᱱᱟ 5 ᱴᱟᱠᱟ ᱨᱮᱱᱟᱜ ᱫᱟᱢ ᱯᱩᱛᱷᱤ ᱛᱮᱜᱮ ᱛᱮᱦᱮᱧ ᱥᱟᱶᱛᱟ ᱥᱩᱥᱟᱹᱨᱚᱜᱼᱟ᱾ ᱟᱢ ᱱᱚᱜᱼᱚᱭ ᱡᱮ ᱢᱚᱴᱟ ᱢᱚᱴᱟ ᱯᱩᱛᱷᱤᱢ ᱚᱞ ᱟᱠᱟᱜᱼᱟ ᱥᱮ, ᱱᱚᱜᱼᱚᱭ ᱡᱮ ᱟᱢᱟᱜ ᱩᱱᱟᱹᱜ ᱜᱚᱴᱟᱝ ᱮᱢ ᱚᱞ ᱟᱠᱟᱜᱼᱟ, ᱤᱧᱤᱧ ᱞᱟᱹᱭᱮᱜᱼᱟ, ᱵᱟᱹᱧ ᱱᱤᱥᱲᱟᱹᱣᱮᱫ ᱛᱟᱢᱟ᱾ ᱚᱱᱟ 5 ᱴᱟᱠᱟ ᱨᱮᱱᱟᱜ ᱡᱟᱦᱟᱸ ᱯᱩᱛᱷᱤ ᱢᱮᱱᱟᱜᱼᱟ ᱥᱮ, ᱚᱱᱟᱨᱮ ᱡᱟᱦᱟᱸ ᱫᱟᱲᱮ ᱢᱮᱱᱟᱜᱼᱟ, ᱵᱚᱸᱜᱟ ᱫᱟᱲᱮ ᱢᱮᱱᱟᱜᱼᱟ, ᱥᱟᱶᱛᱟ ᱥᱩᱫᱷᱟᱹᱨᱚᱜᱼᱟ᱾ ᱟᱵᱚᱨᱮᱱ ᱵᱚᱸᱜᱟ ᱵᱩᱨᱩ ᱨᱮᱜᱮ ᱢᱚᱱ ᱵᱚ ᱫᱚᱦᱚᱭ ᱢᱟ᱾ ᱪᱮᱫ ᱠᱟᱛᱷᱟᱭ ᱞᱟᱹᱭ ᱦᱚᱴᱚ ᱟᱠᱟᱜᱼᱟ? ᱟᱨ ᱟᱢ ᱢᱟ ᱢᱚᱱᱮ ᱢᱟᱢ ᱮᱴᱟᱜ ᱟᱠᱟᱫ ᱛᱟᱢᱟ ᱛᱮ ᱵᱷᱳᱭᱨᱳᱵ ᱵᱚᱸᱜᱟ ᱨᱮᱢ ᱫᱟᱹᱲ ᱤᱫᱤᱭᱮᱜᱼᱟ᱾ ᱛᱮᱦᱮᱧ ᱡᱟᱦᱟᱸᱭ ᱨᱚᱜᱷᱩᱱᱟᱛᱷ ᱢᱩᱨᱢᱩ ᱠᱷᱩᱫ ᱟᱭᱟᱜ ᱚᱱᱟ ᱜᱟᱭᱟᱱ ᱨᱮᱜᱮ ᱡᱩᱫᱤ ᱵᱚᱱ ᱧᱮᱞᱟ ᱥᱮ, ᱚᱱᱟ ᱜᱟᱭᱟᱱ ᱮᱛᱚᱦᱚᱵ ᱢᱟᱲᱟᱝ ᱨᱮ ᱠᱷᱩᱫ ᱮ ᱚᱞ ᱦᱚᱴᱚ ᱟᱠᱟᱜᱼᱟ, ᱡᱚᱠᱷᱚᱱ ᱚᱱᱚᱞ ᱵᱚᱸᱜᱟ ᱫᱷᱟᱹᱨᱛᱤ ᱛᱮᱠᱤᱱ ᱩᱯᱮᱞ ᱞᱮᱱᱟ, ᱞᱤᱴᱟᱹ ᱜᱚᱸᱥᱟᱭᱟᱜ ᱠᱟᱛᱷᱟ ᱦᱚᱸ ᱚᱸᱰᱮ ᱢᱮᱱᱟᱜᱼᱟ, ᱚᱱᱚᱞ ᱵᱚᱸᱜᱟ ᱵᱤᱫᱩ ᱪᱟᱸᱫᱟᱱᱟᱜ ᱠᱟᱛᱷᱟ ᱦᱚᱸ ᱚᱸᱰᱮ ᱢᱮᱱᱟᱜᱼᱟ᱾ ᱠᱷᱩᱫ ᱩᱱᱤ ᱞᱟᱹᱭ ᱞᱮᱜᱼᱟ, ᱡᱟᱦᱟᱸ ᱞᱤᱴᱟᱹ ᱜᱚᱸᱥᱟᱭ, ᱩᱱᱤᱭᱟᱜ ᱠᱟᱛᱷᱟᱭ ᱚᱞ ᱟᱠᱟᱜᱼᱟ᱾ ᱨᱚᱜᱷᱩᱱᱟᱛᱷ ᱢᱩᱨᱢᱩ ᱦᱚᱸ ᱰᱟᱭᱨᱮᱠᱴ ᱮ ᱞᱟᱹᱭ ᱞᱮᱜᱼᱟ, ᱢᱟᱹᱱᱢᱤ ᱪᱤᱱᱛᱟᱹ ᱵᱚᱸᱜᱟ ᱵᱩᱨᱩ ᱠᱤᱱ ᱩᱯᱮᱞ ᱞᱮᱱᱟ ᱟᱹᱰᱤ ᱥᱮᱫᱟᱭ ᱡᱩᱜᱽ ᱨᱮ᱾ ᱮᱠᱫᱚᱢ ᱚᱱᱟ ᱵᱩᱴᱟᱹ ᱜᱩᱴᱤ ᱚᱞ ᱦᱚᱴᱚ ᱟᱠᱟᱜᱼᱟ᱾ ᱢᱮᱱᱠᱷᱟᱱ ᱡᱩᱫᱤ ᱟᱵᱚ ᱵᱚᱱ ᱧᱮᱞᱟ, ᱛᱟᱨᱯᱚᱨᱮ ᱛᱮᱦᱮᱧ ᱪᱮᱫᱟᱜ ᱜᱟᱭᱟᱱ ᱚᱞ ᱛᱮ ᱵᱟᱫᱽᱫᱷᱚᱭᱮᱱᱟ? ᱠᱟᱨᱚᱱ ᱩᱱ ᱥᱚᱢᱚᱭ ᱥᱮ ᱱᱚᱜᱼᱚ ᱱᱚᱝᱠᱟᱱ ᱵᱚᱸᱜᱟ ᱵᱩᱨᱩ, ᱱᱚᱜᱼᱚ ᱱᱚᱝᱠᱟᱱ ᱡᱚᱢᱥᱤᱢ ᱵᱚᱸᱜᱟ, ᱱᱩᱠᱩ ᱵᱚᱸᱜᱟ ᱥᱮᱵᱟ ᱦᱚᱲ ᱠᱚ, ᱡᱟᱦᱟᱸᱭ ᱱᱚᱝᱠᱟᱱ ᱵᱚᱸᱜᱟ ᱠᱚ ᱥᱮᱵᱟᱭᱮᱫ ᱠᱚ ᱛᱟᱦᱮᱸᱫ, ᱱᱚᱜᱼᱚᱭ ᱞᱮᱝᱴᱟ ᱞᱮᱝᱴᱤ ᱵᱚᱸᱜᱟ ᱠᱚ, ᱱᱩᱠᱩ ᱵᱚᱸᱜᱟ ᱥᱮᱵᱟ ᱦᱚᱲ ᱜᱮ ᱨᱚᱜᱷᱩᱱᱟᱛᱷ ᱢᱩᱨᱢᱩ ᱠᱚ ᱵᱤᱨᱳᱫᱷᱮ ᱠᱟᱱ ᱛᱟᱦᱮᱸᱫ᱾ ᱱᱩᱠᱩ ᱠᱚ ᱵᱤᱨᱳᱫᱷᱮ ᱠᱟᱱ ᱛᱟᱦᱮᱸᱫ᱾ ᱚᱱᱟ ᱠᱷᱟᱹᱛᱤᱨ ᱜᱟᱭᱟᱱ ᱛᱟᱞᱟᱛᱮ ᱩᱱᱠᱤᱱᱟᱜ ᱥᱟᱹᱨᱤ ᱱᱟᱜᱟᱢ ᱠᱟᱛᱷᱟ ᱫᱤᱥᱚᱢ ᱦᱚᱲ ᱠᱚ ᱴᱷᱟᱹᱣᱠᱟᱹ ᱠᱤᱱ ᱢᱟ, ᱚᱱᱟ ᱵᱚᱸᱜᱟ ᱫᱟᱲᱮ ᱠᱚ ᱴᱷᱟᱹᱣᱠᱟᱹᱭ ᱢᱟ, ᱚᱱᱚᱞ ᱵᱚᱸᱜᱟ ᱵᱩᱨᱩ ᱫᱟᱲᱮ ᱠᱚ ᱧᱟᱢ ᱢᱟ, ᱵᱷᱟᱝᱠᱟᱲ ᱨᱮ ᱟᱞᱚ ᱠᱚ ᱛᱟᱦᱮᱱ ᱢᱟ, ᱵᱟᱨᱭᱟ ᱢᱮᱫ ᱛᱟᱦᱮᱱ ᱛᱩᱞᱩᱡ ᱢᱚᱱᱮ ᱢᱮᱫ ᱵᱩᱥᱟᱹᱲ ᱟᱠᱚ ᱢᱟ᱾ ᱚᱱᱟ ᱠᱷᱟᱹᱛᱤᱨ ᱨᱚᱜᱷᱩᱱᱟᱛᱷ ᱢᱩᱨᱢᱩ ᱫᱚ ᱜᱟᱭᱟᱱ ᱛᱟᱞᱟᱛᱮ ᱚᱱᱟᱭ ᱥᱚᱫᱚᱨᱮᱫ ᱛᱟᱦᱮᱸᱫ ᱮ᱾ ᱢᱮᱱᱠᱷᱟᱱ ᱛᱮᱦᱮᱧ ᱟᱯᱮ ᱠᱤᱪᱷᱩᱜᱟᱱ ᱦᱚᱲ ᱵᱟᱨ ᱵᱟᱨ ᱩᱱᱠᱤᱱ ᱵᱚᱸᱜᱟ ᱦᱚᱸᱯᱮ ᱚᱯᱚᱢᱟᱱᱮᱫ ᱠᱤᱱᱟ, ᱨᱚᱜᱷᱩᱱᱟᱛᱷ ᱢᱩᱨᱢᱩ ᱦᱚᱸᱯᱮ ᱚᱯᱚᱢᱟᱱᱮ ᱠᱟᱱᱟ᱾ ᱛᱮᱦᱮᱧ ᱡᱟᱦᱟᱸ ᱪᱩᱨᱤᱛ ᱯᱮ ᱞᱟᱹᱭᱮᱫᱼᱟ ᱥᱮ, ᱟᱢ ᱪᱮᱫ ᱮᱢ ᱚᱞ ᱟᱠᱟᱫᱼᱟ? ᱱᱚᱰᱮ ᱡᱟᱦᱟᱸ ᱠᱚᱢ ᱚᱞ ᱟᱠᱟᱫᱼᱟ ᱠᱟᱛᱷᱟ ᱠᱚ, ᱟᱢᱟᱜ ᱩᱭᱦᱟᱹᱨ ᱠᱷᱚᱱᱟᱜ ᱚᱱᱟ ᱠᱚ ᱩᱰᱩᱠ ᱠᱟᱱᱟ ᱛᱚ᱾ ᱟᱢᱟᱜ ᱩᱭᱦᱟᱹᱨ ᱠᱷᱚᱱᱟᱜ ᱩᱰᱩᱠ ᱠᱟᱱᱟ ᱜᱩᱨᱩ ᱵᱟᱵᱟ᱾ ᱛᱮᱦᱮᱧ ᱩᱱᱠᱤᱱᱟᱜ ᱡᱩᱫᱤ ᱪᱩᱨᱤᱛ ᱠᱟᱱᱟ, ᱛᱟᱦᱞᱮ ᱟᱢ ᱡᱟᱦᱟᱸ ᱛᱤᱱᱟᱹᱜ ᱞᱩᱜᱩ ᱠᱩᱥᱩ ᱠᱚ, ᱨᱚᱛᱚᱱ ᱯᱚᱲᱟ ᱠᱚ, ᱡᱚᱛᱚ ᱚᱱᱟ ᱫᱚ ᱪᱩᱨᱤᱛ ᱠᱟᱱᱟ᱾ ᱚᱱᱟ ᱫᱚ ᱪᱩᱨᱤᱛ ᱠᱟᱱᱟ᱾ ᱛᱮᱦᱮᱧ ᱨᱟᱢᱟᱭᱚᱱ, ᱢᱚᱦᱟᱵᱷᱟᱨᱚᱛ, ᱴᱷᱟᱹᱠᱩᱨ ᱴᱷᱟᱹᱠᱨᱟᱹᱱ ᱡᱟᱦᱟᱸ ᱠᱚ, ᱡᱚᱛᱚ ᱚᱱᱟ ᱪᱩᱨᱤᱛ ᱠᱟᱱᱟ, ᱠᱮᱨᱮᱠᱴᱟᱨ ᱠᱟᱱᱟ ᱚᱱᱟ ᱠᱚ ᱛᱮᱦᱚᱸ᱾ ᱛᱮᱦᱮᱧ ᱚᱱᱟ ᱠᱷᱟᱹᱛᱤᱨ ᱛᱮᱦᱮᱧ ᱟᱞᱚᱢ ᱢᱟᱱᱟᱣ ᱠᱤᱱᱟ, ᱵᱟᱠᱚ ᱡᱳᱨ ᱢᱮᱭᱟ ᱚᱠᱚᱭ ᱦᱚᱸ᱾ ᱛᱮᱦᱮᱧ ᱟᱢᱮᱢ ᱞᱟᱹᱭᱮᱜᱼᱟ ᱥᱮ, ᱢᱟᱨᱟᱝ ᱵᱩᱨᱩ ᱚᱠᱟ ᱨᱮᱵᱚᱱ ᱧᱟᱢᱮᱭᱟ, ᱡᱟᱦᱮᱨ ᱟᱭᱳ ᱚᱠᱟ ᱨᱮᱵᱚᱱ ᱧᱟᱢᱮᱭᱟ? ᱡᱚᱢᱥᱤᱢ ᱵᱤᱱᱛᱤ ᱨᱮᱵᱚᱱ ᱧᱟᱢᱮᱭᱟ᱾ ᱡᱚᱢᱥᱤᱢ ᱵᱤᱱᱛᱤ ᱫᱚᱢ ᱨᱮᱰᱮᱫ ᱟᱠᱟᱫ ᱠᱤᱱᱟ? ᱡᱚᱢᱥᱤᱢ ᱵᱤᱱᱛᱤ ᱨᱮ ᱢᱟᱨᱟᱝ ᱵᱩᱨᱩ ᱡᱟᱦᱮᱨ ᱟᱭᱳᱢ ᱨᱮᱰᱮᱫ ᱟᱠᱟᱫ ᱠᱤᱱᱟ? ᱱᱚᱰᱮᱢ ᱧᱟᱢ ᱠᱤᱱᱟ? ᱟᱨᱮ, ᱢᱟᱨᱟᱝ ᱵᱩᱨᱩ ᱡᱟᱦᱮᱨ ᱟᱭᱳ ᱫᱤᱥᱚᱢ ᱫᱩᱱᱤᱭᱟᱹ ᱠᱚ ᱥᱤᱨᱡᱚᱱ ᱟᱠᱟᱫᱼᱟ᱾ ᱟᱨ ᱡᱚᱢᱥᱤᱢ ᱵᱚᱸᱜᱟ ᱨᱮᱱ ᱵᱚᱸᱜᱟ ᱵᱩᱨᱩ ᱢᱟ ᱚᱱᱮᱧ ᱞᱟᱹᱭᱟᱫ ᱢᱮ, ᱢᱤᱫᱴᱟᱝ ᱤᱧ ᱫᱮᱠᱷᱟᱣ ᱟᱠᱟᱫ ᱢᱮ, ᱟᱨᱚ ᱵᱟᱨᱭᱟ ᱢᱮᱱᱟᱜ ᱠᱤᱱᱟ, ᱱᱤᱛᱚᱜ ᱥᱚᱢᱚᱭ ᱚᱠᱛᱚ ᱨᱮᱧ ᱞᱟᱹᱭᱟ᱾ ᱥᱚᱢᱚᱭ ᱚᱠᱛᱚ ᱨᱮᱧ ᱞᱟᱹᱭᱟ ᱦᱟᱸᱜ᱾ ᱢᱤᱫᱴᱟᱝ ᱜᱤᱧ ᱫᱮᱠᱷᱟᱣ ᱠᱟᱱᱟ, ᱟᱨ ᱢᱤᱫᱴᱟᱝ ᱢᱮᱱᱟᱭᱟ᱾ ᱛᱮᱦᱮᱧ ᱱᱩᱭ ᱵᱮᱲᱦᱟᱭ ᱛᱮᱜᱮ ᱛᱚ ᱦᱟᱸᱜ ᱡᱚᱢᱥᱤᱢ ᱵᱤᱱᱛᱤ ᱢᱟ, ᱡᱚᱢᱥᱤᱢ ᱵᱚᱸᱜᱟ᱾ ᱱᱩᱭ ᱵᱚᱸᱜᱟ ᱵᱟᱲᱟ ᱛᱮᱜᱮ ᱡᱚᱢᱥᱤᱢ ᱵᱤᱱᱛᱤ ᱢᱟ ᱦᱟᱸᱜ᱾ ᱛᱮᱦᱮᱧ ᱫᱤᱥᱚᱢ ᱡᱟᱠᱟᱛ ᱥᱟᱱᱟᱢ ᱥᱟᱱᱛᱟᱲ ᱢᱟᱹᱱᱢᱤ ᱠᱚ, ᱟᱹᱰᱤ ᱩᱛᱟᱹᱨ ᱠᱟᱛᱷᱟ ᱢᱮᱱᱟᱜᱼᱟ ᱚᱱᱠᱟᱱᱟᱜ᱾ ᱛᱮᱦᱮᱧ ᱡᱟᱦᱟᱸ ᱠᱟᱛᱷᱟ ᱠᱚ ᱢᱮᱱᱟᱜᱼᱟ, ᱟᱹᱰᱤ ᱩᱛᱟᱹᱨ ᱠᱟᱛᱷᱟ ᱚᱱᱠᱟᱱᱟᱜ ᱢᱮᱱᱟᱜᱼᱟ, ᱡᱩᱫᱤ ᱟᱹᱞᱤᱧ ᱞᱤᱧ ᱥᱟᱵ ᱨᱟᱠᱟᱵᱟ ᱚᱱᱠᱟ, ᱡᱟᱦᱟᱸ ᱟᱡ ᱮᱠᱫᱚᱢ ᱱᱚᱝᱠᱟ ᱵᱷᱟᱵᱮ ᱱᱤᱥᱲᱟᱹᱣᱮᱫ ᱞᱤᱧᱟᱭ ᱟᱹᱞᱤᱧ, ᱤᱧᱮ ᱱᱤᱥᱲᱟᱹᱣᱤᱧ ᱠᱟᱱᱟᱭ ᱥᱚᱢᱟᱭ ᱠᱤᱥᱠᱩ, ᱱᱚᱝᱠᱟ ᱵᱷᱟᱵᱮ ᱱᱤᱥᱲᱟᱹᱣᱤᱧ ᱪᱮᱥᱴᱟᱭᱮᱫᱼᱟᱭ ᱡᱮ ᱤᱧ ᱢᱟᱹᱱᱢᱤᱭᱟᱜ ᱦᱤᱱᱫᱩ ᱥᱮᱫ ᱤᱧ ᱞᱟᱜᱟ ᱤᱫᱤᱭᱮᱫ ᱠᱚᱣᱟ, ᱢᱮᱱᱠᱷᱟᱱ ᱟᱡ ᱢᱤᱫᱴᱟᱝ ᱵᱷᱤᱰᱤᱭᱳ ᱦᱚᱸ ᱵᱟᱭ ᱫᱮᱠᱷᱟᱣ ᱫᱟᱲᱮᱭᱟᱜᱼᱟ ᱡᱮ ᱟᱡ ᱟᱛᱳ ᱟᱛᱳ ᱪᱟᱞᱟᱣ ᱠᱟᱛᱮ ᱦᱤᱱᱫᱩ ᱵᱚᱸᱜᱟᱭ ᱚᱪᱚᱜᱮᱫ ᱠᱚᱣᱟ ᱟᱨ ᱥᱟᱱᱛᱟᱲ ᱵᱚᱸᱜᱟᱭ ᱟᱯᱱᱟᱨ ᱦᱚᱪᱚᱭᱮᱫ ᱠᱚᱣᱟ᱾ ᱢᱮᱱᱠᱷᱟᱱ ᱡᱩᱫᱤ ᱟᱯᱮ ᱯᱮ ᱪᱟᱞᱟᱜᱼᱟ ᱫᱷᱚᱨᱚᱢ ᱟᱠᱷᱲᱟ ᱪᱮᱱᱮᱞ ᱨᱮ, ᱚᱸᱰᱮ ᱯᱮ ᱧᱮᱞ ᱫᱟᱲᱮᱭᱟᱜᱼᱟ ᱤᱧ ᱚᱪᱚᱜᱮᱫ ᱠᱚᱣᱟᱹᱧ ᱥᱮ ᱵᱟᱝᱟ᱾ ᱟᱨ ᱢᱤᱫᱴᱟᱝ ᱡᱟᱦᱟᱸ ᱡᱤᱱᱤᱥ, ᱛᱮᱦᱮᱧ ᱡᱩᱜᱽ ᱚᱱᱩᱥᱟᱨ ᱟᱵᱚ ᱵᱚᱱ ᱧᱮᱞ ᱟᱠᱟᱫᱼᱟ, ᱟᱵᱚᱨᱮᱱ ᱦᱟᱯᱲᱟᱢ ᱠᱚ, ᱥᱟᱹᱨᱤ ᱥᱟᱶᱛᱟ ᱥᱩᱥᱟᱹᱨᱤᱭᱟᱹ ᱩᱭᱦᱟᱹᱨᱟᱱ ᱦᱚᱲ ᱠᱚ, ᱡᱟᱦᱟᱸᱭ ᱥᱤᱫᱩ ᱠᱟᱹᱱᱩ, ᱛᱤᱞᱠᱟᱹ ᱢᱟᱹᱡᱷᱤ, ᱚᱞ ᱜᱩᱨᱩ ᱨᱚᱜᱷᱩᱱᱟᱛᱷ ᱢᱩᱨᱢᱩ, ᱩᱱᱠᱩ ᱠᱚ ᱚᱯᱮᱞ ᱟᱠᱟᱱᱟ᱾ ᱥᱟᱹᱫᱷᱩ ᱨᱟᱢᱪᱟᱸᱫᱽ ᱢᱩᱨᱢᱩ, ᱡᱟᱦᱟᱸᱭ ᱥᱟᱹᱨᱤ ᱥᱟᱶᱛᱟ ᱥᱩᱥᱟᱹᱨᱤᱭᱟᱹ ᱠᱚ ᱛᱟᱦᱮᱸ ᱠᱟᱱᱟ, ᱨᱚᱜᱷᱩᱱᱟᱛᱷ ᱢᱩᱨᱢᱩ ᱟᱡ ᱟᱡ ᱞᱮᱠᱟᱛᱮ ᱯᱨᱚᱪᱟᱨ ᱯᱟᱥᱱᱟᱣ ᱟᱠᱟᱫᱼᱟ, ᱟᱡ ᱡᱟᱦᱟᱸᱭ ᱩᱭᱦᱟᱹᱨ ᱟᱠᱟᱫᱼᱟ ᱥᱚᱢᱟᱡᱽ ᱵᱟᱧᱪᱟᱜ ᱢᱟ, ᱡᱟᱹᱛᱤ ᱫᱷᱚᱨᱚᱢ ᱵᱟᱧᱪᱟᱜ ᱢᱟ, ᱚᱱᱠᱟᱱᱟᱜ ᱞᱮᱠᱟᱱᱟᱜ ᱮ ᱠᱟᱹᱢᱤ ᱦᱚᱴᱚ ᱟᱠᱟᱫᱼᱟ᱾ ᱥᱟᱹᱫᱷᱩ ᱨᱟᱢᱪᱟᱸᱫᱽ ᱢᱩᱨᱢᱩ ᱟᱡ ᱞᱮᱠᱟᱛᱮ ᱠᱟᱹᱢᱤ ᱦᱚᱴᱚ ᱟᱠᱟᱫᱼᱟᱭ, ᱢᱮᱱᱠᱷᱟᱱ ᱚᱸᱰᱮ ᱵᱤᱨᱳᱫᱷᱤ ᱫᱚ ᱚᱱᱠᱟ ᱵᱟᱠᱚ ᱵᱤᱨᱳᱫᱷ ᱟᱠᱟᱱᱟ᱾ ᱢᱮᱱᱠᱷᱟᱱ ᱱᱤᱛᱚᱜ ᱡᱟᱦᱟᱸ ᱢᱤᱫᱴᱟᱝ ᱨᱟᱯᱟᱪᱟᱜ ᱪᱟᱞᱟᱜ ᱠᱟᱱᱟ, ᱡᱟᱦᱟᱸ ᱢᱤᱫᱴᱟᱝ ᱟᱵᱚ ᱥᱟᱱᱛᱟᱲ ᱛᱟᱞᱟᱨᱮ ᱱᱮ ᱠᱚ ᱛᱟᱯᱟᱢᱟ, ᱱᱮ ᱠᱚ ᱫᱟᱯᱟᱞ ᱜᱚᱯᱚᱡ ᱩᱛᱟᱹᱨᱚᱜᱼᱟ ᱵᱚᱱ, ᱢᱤᱫᱴᱟᱝ ᱱᱚᱜᱼᱚ ᱱᱚᱝᱠᱟᱱᱟᱜ ᱡᱟᱦᱟᱸ ᱢᱤᱫᱴᱟᱝ ᱡᱟᱭᱜᱟ ᱵᱮᱱᱟᱜ ᱠᱟᱱᱟ᱾ ᱦᱟᱯᱮᱱ ᱫᱤᱱ ᱨᱮ ᱜᱩᱨᱩ ᱵᱟᱵᱟ ᱥᱚᱢᱟᱭ ᱠᱤᱥᱠᱩ, ᱤᱧ ᱟᱢᱤᱧ ᱞᱟᱹᱭᱟᱢ ᱠᱟᱱᱟ, ᱟᱢᱨᱮᱱ ᱡᱟᱦᱟᱸᱭ ᱪᱮᱞᱟ ᱠᱚ, ᱩᱱᱤ ᱢᱚᱦᱟᱫᱮᱵ ᱫᱤᱥᱚᱢ ᱫᱟᱬᱟᱱ ᱟᱹᱲᱭᱟᱹ ᱞᱮᱠᱟᱱ ᱠᱚ ᱢᱮᱱᱟᱜ ᱠᱚᱜᱮᱭᱟ ᱮᱠᱷᱚᱱ, ᱚᱱᱠᱟᱱ ᱯᱷᱚᱴᱚᱨ ᱦᱚᱲ ᱠᱚ, ᱠᱟᱹᱡ ᱟᱢ ᱥᱟᱵᱫᱷᱟᱱ ᱠᱚᱢ ᱩᱱᱠᱩ ᱦᱚᱸ᱾ ᱟᱢᱨᱮᱱ ᱟᱢ ᱥᱟᱵᱫᱷᱟᱱ ᱠᱚᱢ, ᱤᱧᱨᱮᱱ ᱡᱟᱦᱟᱸᱭ ᱢᱮᱱᱟᱜ ᱠᱚᱣᱟ ᱤᱧᱤᱧ ᱥᱟᱵᱫᱷᱟᱱ ᱠᱚᱣᱟ, ᱡᱟᱛᱮ ᱱᱚᱝᱠᱟᱱ ᱛᱟᱯᱟᱢ ᱠᱷᱟᱹᱡᱟᱹᱨᱤ ᱠᱷᱟᱹᱯᱟᱹᱨᱤ ᱟᱞᱚ ᱦᱩᱭᱩᱜ ᱢᱟ᱾ ᱟᱢ ᱟᱢ ᱞᱮᱠᱟᱛᱮ ᱟᱢ ᱯᱨᱚᱪᱟᱨ ᱯᱟᱥᱱᱟᱣ ᱛᱟᱢ, ᱤᱧ ᱞᱮᱠᱟᱛᱮ ᱤᱧ ᱯᱨᱚᱪᱟᱨ ᱯᱟᱥᱱᱟᱣ ᱦᱚᱪᱚᱣᱟᱹᱧ ᱢᱮ᱾ ᱤᱧ ᱫᱟᱵᱟᱣ ᱞᱟᱹᱜᱤᱫ ᱥᱮ ᱤᱧᱨᱮᱱ ᱡᱟᱦᱟᱸᱭ ᱠᱟᱹᱢᱤᱭᱟᱹ, ᱩᱱᱠᱩ ᱦᱚᱸ ᱟᱢᱨᱮᱱ ᱡᱟᱦᱟᱸᱭ ᱠᱟᱹᱢᱤᱭᱟᱹ ᱠᱟᱱᱟ ᱠᱚ, ᱩᱱᱠᱩ ᱪᱮᱛᱟᱱ ᱨᱮ ᱡᱟᱦᱟᱱᱟᱜ ᱵᱟᱠᱚ ᱡᱟᱦᱟᱸ ᱪᱤᱠᱟᱹᱭᱟ, ᱟᱢ ᱦᱚᱸ ᱚᱱᱠᱟᱱᱟᱜ ᱟᱞᱚᱢ ᱪᱤᱠᱟᱹᱭᱟ᱾ ᱟᱵᱚ ᱥᱟᱱᱛᱟᱲ ᱛᱟᱞᱟᱨᱮ ᱢᱤᱫ ᱫᱚᱱᱫᱟ ᱫᱩᱱᱫᱤ ᱥᱤᱨᱡᱟᱹᱜ ᱢᱟ᱾ ᱛᱮᱦᱮᱧ ᱱᱚᱛᱮ ᱫᱚ ᱦᱟᱸᱜ ᱮᱢ ᱞᱟᱹᱭᱮᱜᱼᱟ, ᱵᱟᱨ ᱵᱟᱨ ᱟᱢᱟᱜ ᱵᱷᱤᱰᱤᱭᱳ ᱠᱚᱨᱮ ᱦᱚᱸᱧ ᱧᱮᱞ ᱟᱠᱟᱫᱼᱟ, ᱟᱵᱚ ᱥᱟᱱᱛᱟᱲ ᱫᱚ ᱛᱟᱯᱟᱢ ᱦᱚᱲ ᱫᱚᱵᱚᱱ ᱵᱟᱝ ᱠᱟᱱᱟ᱾ ᱡᱚᱨᱭᱟ ᱵᱚᱱ ᱨᱮᱦᱚᱸ ᱠᱚ ᱵᱚᱦᱚᱜ ᱠᱷᱚᱱᱟᱜ ᱟᱵᱚ ᱫᱚ ᱵᱟᱵᱚᱱ ᱛᱟᱯᱟᱢᱟ, ᱚᱱᱠᱟ ᱵᱚᱱ ᱛᱟᱦᱮᱱᱟ᱾ ᱟᱢᱟᱜ ᱵᱷᱤᱰᱤᱭᱳ ᱨᱮᱜᱮ ᱵᱟᱨ ᱵᱟᱨᱮᱢ ᱞᱟᱹᱭᱮᱜᱼᱟ, ᱦᱟᱯᱮᱱ ᱫᱤᱱ ᱨᱮ ᱯᱟᱞᱮᱫ ᱥᱤᱫᱩ ᱠᱟᱹᱱᱩᱣᱟᱜ ᱱᱟᱜᱟᱢ ᱦᱚᱸᱢ ᱵᱚᱫᱚᱞ ᱜᱚᱫᱟ, ᱛᱤᱞᱠᱟᱹ ᱢᱟᱹᱡᱷᱤᱭᱟᱜ ᱱᱟᱜᱟᱢ ᱦᱚᱸᱢ ᱵᱚᱫᱚᱞ ᱜᱚᱫᱟ᱾ ᱞᱟᱹᱭᱟᱢ ᱱᱩᱠᱩ ᱛᱟᱯᱟᱢ ᱦᱚᱲ ᱫᱚᱠᱚ ᱵᱟᱠᱚ ᱛᱟᱦᱮᱸ ᱠᱟᱱᱟ᱾ ᱟᱢᱟᱜ ᱵᱷᱤᱰᱤᱭᱳ ᱨᱮᱜᱮᱧ ᱧᱮᱞ ᱟᱠᱟᱫ, ᱱᱚᱝᱠᱟᱢ ᱨᱚᱲ ᱟᱠᱟᱫᱼᱟ, ᱡᱚᱢᱥᱤᱢ ᱡᱟᱦᱟᱸ ᱵᱤᱱᱛᱤ ᱠᱟᱱᱟ, ᱡᱮ ᱡᱚᱢᱥᱤᱢ ᱵᱤᱱᱛᱤ ᱨᱮ ᱛᱟᱯᱟᱢ ᱜᱚᱯᱚᱡ ᱜᱮ ᱵᱟᱹᱱᱩᱜᱼᱟ, ᱛᱟᱯᱟᱢ ᱜᱮ ᱵᱟᱹᱱᱩᱜᱼᱟ, ᱠᱟᱨᱚᱱ ᱚᱱᱟ ᱫᱚ ᱵᱟᱹᱱᱩᱜᱼᱟ, ᱥᱟᱹᱨᱤ ᱠᱟᱱᱟ, ᱟᱢᱟᱜ ᱚᱞ ᱯᱩᱛᱷᱤ ᱠᱟᱱᱟ᱾ ᱢᱮᱱᱠᱷᱟᱱ ᱥᱟᱱᱛᱟᱲ ᱥᱟᱶᱛᱟ ᱨᱮᱫᱚ ᱢᱮᱱᱟᱜᱼᱟ᱾ ᱛᱤᱞᱠᱟᱹ ᱢᱟᱹᱡᱷᱤ, ᱛᱮᱦᱮᱧ ᱡᱩᱫᱤ ᱵᱟᱢ ᱞᱟᱹᱲᱦᱟᱹᱭᱟ, ᱨᱚᱲ ᱦᱚᱸ ᱢᱤᱫᱴᱟᱝ ᱞᱟᱹᱲᱦᱟᱹᱭ ᱠᱟᱱᱟ᱾ ᱛᱤᱞᱠᱟᱹ ᱢᱟᱹᱡᱷᱤ ᱡᱩᱫᱤ ᱟᱜᱼᱥᱟᱨ ᱠᱟᱹᱯᱤ ᱟᱛᱮ ᱵᱟᱭ ᱚᱰᱚᱠ ᱠᱚᱜᱼᱟ, ᱛᱮᱦᱮᱧ ᱡᱟᱦᱮᱨ ᱛᱷᱟᱱ ᱜᱮ ᱵᱟᱝ ᱛᱟᱦᱮᱸ ᱠᱚᱜ ᱛᱟᱵᱚᱱᱟ᱾ ᱢᱟᱹᱡᱷᱤ ᱛᱷᱟᱱ ᱢᱟᱠᱚ ᱪᱟᱵᱟ ᱟᱠᱟᱜᱼᱟ, ᱢᱤᱫ ᱢᱤᱫ ᱡᱟᱭᱜᱟ ᱨᱮᱜᱮ ᱢᱟᱹᱡᱷᱤ ᱛᱷᱟᱱ ᱢᱮᱱᱟᱜᱼᱟ᱾ ᱛᱮᱦᱮᱧ ᱟᱞᱮ ᱵᱟᱦᱟᱜᱟᱲ ᱟᱹᱛᱩ ᱨᱮ ᱢᱟᱹᱡᱷᱤ ᱛᱷᱟᱱ ᱢᱮᱱᱟᱜᱼᱟ, ᱥᱳᱥᱟᱞ ᱢᱤᱰᱤᱭᱟ ᱨᱮᱞᱤᱧ ᱫᱮᱠᱷᱟᱣ ᱟᱠᱟᱜᱼᱟ᱾ ᱢᱟᱪᱷᱮ ᱜᱩᱨᱩ ᱵᱟᱵᱟ, ᱟᱢᱟᱜ ᱢᱟᱹᱡᱷᱤ ᱛᱷᱟᱱ ᱟᱢ ᱫᱮᱠᱷᱟᱣ ᱢᱮ᱾ ᱟᱢ ᱦᱚᱸ ᱵᱚᱸᱜᱟᱢ ᱥᱮᱵᱟᱭᱮᱫ ᱠᱚᱣᱟ, ᱤᱧ ᱦᱚᱸ ᱵᱚᱸᱜᱟᱧ ᱥᱮᱵᱟᱭᱮᱫ ᱠᱚᱣᱟ᱾ ᱚᱱᱟ ᱥᱟᱶᱛᱮ ᱡᱟᱦᱟᱸᱭ ᱨᱚᱜᱷᱩᱱᱟᱛᱷ ᱢᱩᱨᱢᱩ, ᱟᱢ ᱠᱷᱚᱱᱟᱜ ᱫᱚ ᱟᱹᱰᱤ ᱞᱟᱦᱟ ᱨᱤᱱᱤᱡ ᱠᱟᱱᱟᱭ᱾ ᱟᱢ ᱢᱟ ᱤᱧ ᱜᱚᱲᱚᱢ ᱦᱟᱲᱟᱢ ᱵᱚᱭᱮᱥ ᱩᱢᱮᱨ ᱠᱟᱱᱟᱢ᱾ ᱠᱟᱨᱚᱱ ᱟᱢ ᱟᱛᱮᱢ ᱠᱩᱥᱤᱭᱟᱜ ᱠᱷᱟᱹᱛᱤᱨ ᱟᱢ ᱟᱛᱮᱜᱤᱧ ᱞᱟᱹᱭᱟᱢ ᱠᱟᱱᱟ᱾ ᱛᱮᱦᱮᱧ ᱨᱚᱜᱷᱩᱱᱟᱛᱷ ᱢᱩᱨᱢᱩᱣᱟᱜ ᱚᱞ ᱯᱩᱛᱷᱤ ᱡᱩᱫᱤ ᱪᱩᱨᱤᱛ ᱦᱩᱭ ᱫᱟᱲᱮᱭᱟᱜᱼᱟ, ᱟᱢ ᱢᱟ ᱟᱹᱰᱤ ᱛᱟᱭᱚᱢ ᱨᱤᱱᱤᱡ ᱠᱟᱱᱟᱢ, ᱤᱧ ᱜᱚᱲᱚᱢ ᱦᱟᱲᱟᱢ ᱵᱚᱭᱮᱥᱮᱢ ᱦᱩᱭᱩᱜᱼᱟ, ᱛᱟᱦᱚᱞᱮ ᱟᱢ ᱦᱚᱸ, ᱟᱢ ᱡᱟᱦᱟᱸ ᱠᱚᱜᱮᱢ ᱚᱞ ᱨᱟᱠᱟᱵ ᱟᱠᱟᱫ ᱡᱷᱚᱛᱚ ᱪᱩᱨᱤᱛ ᱠᱟᱱᱟ᱾ ᱦᱩᱨᱤ, ᱴᱷᱟᱹᱠᱩᱨ, ᱴᱷᱟᱹᱠᱨᱟᱹᱱ, ᱞᱩᱜᱩ ᱠᱩᱥᱩ, ᱨᱚᱛᱚᱱ ᱯᱚᱲᱟ, ᱨᱟᱢ ᱞᱚᱠᱠᱷᱚᱱ, ᱵᱷᱤᱢᱟᱨᱡᱩᱱ, ᱡᱷᱚᱛᱚ ᱱᱚᱣᱟ ᱠᱚᱦᱚᱸ ᱪᱩᱨᱤᱛ ᱠᱟᱱᱟ᱾ ᱩᱱᱤᱭᱟᱜ ᱚᱞ ᱯᱩᱛᱷᱤ ᱡᱩᱫᱤ ᱪᱩᱨᱤᱛᱚᱜᱼᱟ, ᱟᱢᱟᱜ ᱦᱚᱸ ᱚᱞ ᱯᱩᱛᱷᱤ ᱪᱩᱨᱤᱛ ᱠᱟᱱᱟ᱾ ᱪᱷᱟᱹᱛᱤᱠ ᱠᱷᱚᱱᱟᱜ ᱠᱮᱨᱮᱠᱴᱟᱨᱮᱢ ᱠᱚᱯᱤᱭᱮᱜᱼᱟ᱾ ᱛᱮᱦᱮᱧ ᱚᱠᱚᱭ ᱜᱚᱰᱮᱛ ᱠᱟᱱᱟᱢ? ᱞᱟᱹᱭ ᱚᱰᱚᱠᱮᱭᱟᱹᱧ? ᱞᱟᱹᱭ ᱚᱰᱚᱠᱮᱭᱟᱹᱧ ᱚᱠᱚᱭᱮᱢ ᱜᱚᱰᱮᱛ ᱠᱟᱱᱟ? ᱞᱮᱴᱚ ᱜᱚᱰᱮᱛ ᱠᱟᱱ ᱫᱚᱢ ᱚᱠᱚᱭ? ᱱᱚᱛᱮ ᱫᱚᱢ ᱞᱟᱹᱭᱮᱜᱼᱟ ᱟᱵᱚᱨᱮᱱ ᱵᱚᱸᱜᱟ ᱵᱩᱨᱩ ᱵᱟᱠᱚ ᱧᱮᱞᱚᱜᱼᱟ, ᱢᱮᱱᱠᱷᱟᱱ ᱟᱢ ᱫᱚ ᱦᱟᱸᱜ ᱮᱢ ᱧᱮᱞ ᱟᱠᱟᱫ ᱠᱚᱣᱟᱢ, ᱨᱚᱯᱚᱲ ᱠᱟᱱᱟᱢ ᱦᱟᱸᱜ᱾ ᱟᱢᱟᱜ ᱡᱟᱦᱟᱸ ᱫᱟᱸᱥᱟᱭ ᱵᱤᱱᱛᱤ ᱠᱟᱹᱡ ᱤᱧ ᱞᱟᱹᱭᱟᱜᱼᱟ, ᱚᱠᱟ ᱞᱮᱠᱟᱢ ᱵᱤᱱᱛᱤ ᱠᱟᱜᱼᱟ? ᱨᱟᱹᱜᱤᱭᱮᱱᱟᱭ, ᱮᱫᱽᱨᱮᱭᱮᱱᱟᱭ ᱦᱟᱸᱜ ᱴᱷᱟᱹᱠᱩᱨ, ᱥᱮᱸᱜᱮᱞ ᱫᱟᱜ ᱮ ᱡᱟᱹᱲᱤ ᱠᱮᱜᱼᱟ, ᱟᱢᱮᱢ ᱧᱮᱞ ᱧᱟᱢ ᱟᱠᱟᱫᱼᱟ ᱥᱮᱸᱜᱮᱞ ᱫᱟᱜ ᱮ ᱡᱟᱹᱲᱤ ᱠᱮᱜᱼᱟ? ᱯᱳᱦᱳ ᱠᱚᱭ ᱟᱲᱟᱜ ᱠᱮᱫ ᱠᱚᱣᱟ, ᱯᱳᱦᱳ ᱠᱚᱭ ᱟᱲᱟᱜ ᱠᱮᱫ ᱠᱚᱣᱟ ᱦᱟᱸᱜ᱾ ᱵᱷᱟᱭᱨᱟᱥ ᱯᱳᱦᱳ ᱠᱚᱭ ᱟᱲᱟᱜ ᱠᱮᱫ ᱠᱚᱣᱟ ᱦᱟᱸᱜ᱾ ᱮᱫᱽᱨᱮᱭᱮᱱᱟᱭ, ᱨᱟᱹᱜᱤᱭᱮᱱᱟᱭ᱾ ᱟᱨ ᱴᱷᱟᱹᱠᱨᱟᱹᱱ ᱦᱟᱸᱜ ᱟᱬᱜᱚᱭᱮᱱᱟ ᱥᱩᱱᱩᱢ ᱥᱤᱸᱫᱩᱨ ᱟᱛᱮ᱾ ᱡᱷᱚᱛᱚ ᱟᱢ ᱫᱚᱢ ᱧᱮᱞ ᱧᱟᱢᱮᱫ ᱛᱟᱦᱮᱸᱫ ᱦᱟᱸᱜ᱾ ᱵᱚᱸᱜᱟ ᱵᱩᱨᱩ ᱵᱟᱠᱚ ᱧᱮᱞ ᱮᱫᱟ, ᱪᱤᱠᱟᱹᱛᱮᱢ ᱧᱮᱞ ᱧᱟᱢ ᱠᱮᱫ ᱠᱚᱣᱟ ᱩᱱᱠᱩ ᱠᱚᱫᱚ? ᱟᱬᱜᱚᱭᱮᱱ ᱛᱮ, ᱟᱬᱜᱚ ᱠᱟᱛᱮ ᱦᱟᱸᱜ ᱡᱟᱦᱟᱸ ᱥᱤᱸᱫᱩᱨ ᱛᱮ ᱦᱟᱸᱜ ᱚᱲᱟᱜ ᱚᱲᱟᱜ ᱮ ᱟᱥᱮᱱ ᱵᱟᱲᱟ ᱠᱮᱫ ᱛᱮ ᱦᱟᱸᱜ, ᱱᱚᱜᱼᱚ ᱱᱚᱝᱠᱟᱱᱟᱜ ᱪᱮᱫ ᱠᱚᱪᱚᱢ ᱞᱟᱹᱭ ᱠᱟᱜᱼᱟ᱾ ᱱᱚᱜᱼᱚ ᱱᱚᱝᱠᱟ ᱦᱟᱸᱜ ᱮᱢ ᱨᱚᱲ ᱠᱟᱜᱼᱟ ᱥᱮ? ᱛᱮᱦᱮᱧ ᱟᱢ ᱩᱭᱦᱟᱹᱨ ᱟᱹᱪᱩᱨ ᱢᱮᱥᱮ, ᱡᱟᱦᱟᱸᱭ ᱵᱚᱸᱜᱟ ᱵᱩᱨᱩ ᱠᱟᱱᱟ ᱠᱚ, ᱡᱟᱦᱟᱸ ᱛᱤᱱᱟᱹᱜ ᱨᱟᱹᱜᱤᱜᱼᱟᱭ, ᱟᱹᱲᱤᱥᱚᱜᱼᱟᱭ, ᱡᱟᱦᱟᱸᱭ ᱢᱟᱨᱟᱝ ᱵᱩᱨᱩ ᱠᱟᱱᱟᱭ ᱥᱮ, ᱟᱵᱚ ᱫᱚ ᱟᱡ ᱨᱮᱱ ᱦᱚᱯᱚᱱ ᱠᱟᱱᱟ ᱵᱚᱱ᱾ ᱟᱨ ᱡᱟᱦᱟᱸᱭ ᱢᱟᱨᱟᱝ ᱵᱩᱨᱩ, ᱡᱟᱦᱮᱨ ᱵᱚᱸᱜᱟ ᱥᱟᱱᱛᱟᱲ ᱠᱟᱱᱟ ᱵᱚᱱ, ᱩᱭᱦᱟᱹᱨ ᱟᱹᱪᱩᱨ ᱢᱮ᱾ ᱡᱟᱦᱮᱨ ᱵᱚᱸᱜᱟ ᱥᱟᱱᱛᱟᱲ ᱠᱟᱱᱟ ᱵᱚᱱ, ᱟᱨ ᱡᱟᱦᱟᱸᱭ ᱢᱟᱨᱟᱝ ᱵᱩᱨᱩ ᱠᱷᱩᱫ ᱟᱵᱚᱭ ᱠᱟᱡᱽ ᱠᱟᱹᱢᱤ ᱥᱮᱬᱟ ᱠᱟᱜ ᱵᱚᱱᱟᱭ, ᱟᱡ ᱟᱵᱚᱭ ᱥᱤᱨᱡᱚᱱ ᱟᱠᱟᱫ ᱵᱚᱱᱟ, ᱱᱟᱦᱮᱞ ᱮᱢ ᱠᱟᱛᱮ, ᱜᱟᱹᱭ ᱰᱟᱝᱨᱟ ᱮᱢ ᱠᱟᱛᱮ ᱪᱟᱥ ᱠᱟᱹᱢᱤ ᱥᱮᱬᱟ ᱠᱟᱜ ᱵᱚᱱᱟ, ᱟᱡᱤᱡ ᱦᱚᱯᱚᱱ ᱠᱟᱱᱟ ᱵᱚᱱ᱾ ᱡᱟᱱᱟᱢ ᱟᱭᱳ ᱵᱟᱵᱟ ᱵᱟᱨᱟᱵᱟᱨᱤ ᱠᱟᱱᱟ ᱠᱤᱱ᱾ ᱟᱯᱮ ᱦᱚᱸ ᱵᱟᱨᱟᱵᱟᱨᱤ ᱯᱮ ᱴᱷᱟᱹᱣᱠᱟᱹᱭᱟ ᱥᱮ ᱵᱟᱝᱟ, ᱚᱱᱟ ᱦᱚᱸ ᱵᱟᱯᱮ ᱵᱟᱲᱟᱭᱟ ᱦᱟᱸᱜ᱾ ᱡᱟᱱᱟᱢ ᱟᱭᱳ ᱵᱟᱵᱟ ᱫᱚ ᱡᱮᱣᱮᱫ ᱵᱚᱸᱜᱟ ᱵᱩᱨᱩ ᱵᱟᱨᱟᱵᱟᱨᱤ, ᱢᱮᱱᱠᱷᱟᱱ ᱥᱟᱱᱛᱟᱲ ᱠᱟᱱᱟᱢ, ᱥᱟᱱᱛᱟᱲ ᱵᱚᱸᱜᱟ ᱵᱩᱨᱩ ᱜᱮ ᱡᱟᱱᱟᱢ ᱟᱭᱳ ᱵᱟᱵᱟ ᱞᱮᱠᱟ, ᱪᱷᱟᱹᱛᱤᱠ ᱵᱚᱸᱜᱟ ᱵᱩᱨᱩ ᱫᱚ ᱪᱷᱩᱴᱠᱤ ᱮᱸᱜᱟᱛ ᱟᱯᱟᱛ ᱞᱮᱠᱟ᱾ ᱛᱮᱦᱮᱧ ᱡᱟᱱᱟᱢ ᱟᱭᱳ ᱵᱟᱵᱟ ᱵᱟᱨᱟᱵᱟᱨᱤ ᱫᱚ ᱛᱤᱥ ᱦᱚᱸ ᱦᱚᱯᱚᱱᱟᱜ ᱵᱟᱹᱲᱤᱡ ᱵᱟᱭ ᱠᱷᱚᱡᱟ᱾ ᱱᱚᱜᱼᱚᱭ ᱡᱮ ᱟᱢᱮᱢ ᱵᱤᱱᱛᱤᱭᱮᱫᱼᱟ ᱥᱮ ᱱᱚᱣᱟᱴᱟᱜ, ᱱᱚᱣᱟ ᱫᱚ ᱵᱷᱩᱞᱮᱢ ᱵᱤᱱᱛᱤᱭᱮᱫᱼᱟ᱾ ᱛᱮᱦᱮᱧ ᱟᱢᱤᱡ ᱦᱚᱯᱚᱱ ᱢᱟᱥᱮ ᱵᱷᱩᱞᱟᱭ, ᱵᱟᱹᱲᱤᱡᱟᱭ, ᱟᱢ ᱵᱷᱟᱭᱨᱟᱥᱮᱢ ᱟᱲᱟᱜ ᱫᱟᱲᱮᱭᱟᱭᱟ? ᱩᱱᱤᱢ ᱜᱚᱡᱮᱭᱟ ᱟᱢ? ᱟᱨ ᱟᱢᱤᱡ ᱮᱨᱟ ᱟᱢ ᱦᱮᱡ ᱠᱟᱛᱮ ᱩᱱᱤ ᱵᱟᱧᱪᱟᱣᱮᱭᱟᱭ ᱥᱩᱱᱩᱢ ᱥᱤᱸᱫᱩᱨ ᱟᱛᱮ ᱦᱟᱸᱜ᱾ ᱡᱟᱦᱟᱸ ᱫᱟᱥᱟ ᱨᱮᱢ ᱵᱤᱱᱛᱤᱭᱮᱫᱼᱟ, ᱟᱨᱮ ᱛᱤᱥ ᱦᱚᱸ ᱵᱷᱟᱜᱮ ᱵᱚᱸᱜᱟ, ᱫᱷᱚᱨᱚᱢ ᱵᱚᱸᱜᱟ ᱫᱚ ᱵᱷᱟᱭᱨᱟᱥ ᱵᱟᱠᱚ ᱟᱲᱟᱜᱟ᱾ ᱩᱱᱤ ᱴᱷᱟᱹᱠᱩᱨ, ᱥᱤᱵ ᱴᱷᱟᱹᱠᱩᱨ, ᱚᱱᱠᱟᱱ ᱠᱚᱜᱮ, ᱪᱷᱟᱹᱛᱤᱠ ᱵᱚᱸᱜᱟ, ᱩᱱᱠᱩ ᱜᱮ ᱚᱱᱠᱟᱱᱟᱜ ᱠᱚ ᱠᱟᱹᱢᱤ ᱫᱟᱲᱮᱭᱟᱜᱼᱟ᱾ ᱛᱮᱦᱮᱧ ᱟᱢᱮᱢ ᱠᱚᱯᱤᱭᱮᱫᱼᱟ, ᱥᱟᱱᱛᱟᱲ ᱥᱟᱶᱛᱟ ᱜᱩᱡᱩᱜ ᱰᱟᱦᱟᱨ ᱛᱮᱢ ᱰᱟᱨᱦᱟᱣ ᱞᱟᱹᱜᱤᱫᱚᱜ ᱠᱟᱱᱟ᱾ ᱥᱚᱢᱟᱭ ᱠᱤᱥᱠᱩ ᱜᱩᱨᱩ ᱵᱟᱵᱟ, ᱛᱮᱦᱮᱧ ᱠᱟᱹᱡ ᱩᱭᱦᱟᱹᱨ ᱵᱷᱟᱵᱽᱱᱟ ᱠᱟᱛᱮᱢ ᱨᱚᱲᱟ᱾ ᱛᱮᱦᱮᱧ ᱚᱱᱮᱧ ᱞᱟᱹᱭᱮᱜᱼᱟ, ᱤᱧ ᱫᱚ ᱞᱟᱜᱟᱣ ᱵᱟᱹᱧ ᱪᱟᱞᱟᱣ ᱞᱮᱱᱟ, ᱢᱮᱱᱠᱷᱟᱱ ᱛᱮᱦᱮᱧ ᱢᱩᱪᱟᱹᱫ ᱨᱤᱧ ᱞᱟᱹᱭ ᱦᱚᱴᱚ ᱠᱟᱫᱟ, ᱤᱧᱟᱹᱜ ᱛᱷᱟᱢᱵᱽᱱᱮᱞ ᱨᱮ ᱡᱩᱫᱤ ᱪᱷᱚᱵᱤ ᱵᱟᱭ ᱮᱢ ᱠᱮᱛᱤᱧᱟ, SNB ᱟᱨ ᱩᱱᱠᱤᱱ ᱡᱟᱦᱟᱸᱭ ᱠᱟᱹᱨᱢᱩ ᱫᱷᱟᱹᱨᱢᱩ, ᱱᱩᱠᱤᱱᱟᱜ ᱱᱟᱜᱟᱢᱤᱧ ᱥᱚᱫᱚᱨᱟ᱾ ᱚᱠᱛᱚ ᱢᱮᱱᱟᱜᱼᱟ ᱦᱟᱸᱜ, ᱱᱩᱠᱩ ᱠᱚᱣᱟᱜ ᱱᱟᱜᱟᱢ, ᱦᱟᱯᱲᱟᱢ ᱠᱚᱣᱟᱜ ᱱᱟᱜᱟᱢ ᱟᱢ ᱟᱢ ᱞᱮᱠᱟ ᱥᱚᱫᱚᱨ ᱢᱮ, ᱤᱧ ᱤᱧ ᱞᱮᱠᱟᱧ ᱥᱚᱫᱚᱨᱮᱜᱼᱟ᱾ ᱟᱨ ᱫᱤᱥᱚᱢ ᱦᱚᱲ ᱠᱚ ᱵᱤᱪᱟᱹᱨᱟ, ᱵᱟᱞᱟᱝ ᱛᱟᱯᱟᱢᱟ, ᱦᱮᱸ ᱥᱮ? ᱵᱟᱞᱟᱝ ᱠᱟᱹᱭᱡᱟᱹ ᱠᱷᱟᱹᱯᱟᱹᱨᱤᱜᱼᱟ᱾ ᱟᱨ ᱫᱟᱲᱮᱭᱟᱜ ᱠᱷᱟᱱ ᱡᱟᱦᱟᱸ ᱢᱟᱨᱟᱝ ᱵᱩᱨᱩ ᱟᱨᱦᱚᱸᱢ ᱞᱟᱹᱭ ᱟᱠᱟᱜᱼᱟ, ᱢᱟᱨᱟᱝ ᱵᱩᱨᱩ ᱦᱟᱺᱰᱤ ᱧᱩ ᱞᱮᱜᱼᱟ᱾ ᱵᱚᱸᱜᱟ ᱵᱩᱨᱩ ᱢᱟ ᱵᱟᱠᱚ ᱧᱮᱞᱮᱫ ᱫᱚ, ᱪᱤᱠᱟᱹᱛᱮᱢ ᱧᱮᱞ ᱧᱟᱢ ᱠᱮᱫᱮᱭᱟ? ᱞᱤᱴᱟᱹ ᱜᱚᱰᱮᱛ ᱦᱟᱺᱰᱤ ᱧᱩ ᱞᱮᱜᱼᱟ᱾ ᱡᱟᱦᱟᱸ ᱞᱤᱴᱟᱹ ᱜᱚᱰᱮᱛ, ᱪᱤᱠᱟᱹᱛᱮᱢ ᱧᱮᱞ ᱧᱟᱢ ᱠᱮᱫ ᱠᱚᱣᱟ? ᱢᱤᱫ ᱥᱟᱶᱛᱮ ᱫᱩᱲᱩᱵ ᱠᱟᱛᱮ ᱧᱩ᱾ ᱥᱮ ᱟᱢ ᱥᱟᱶ ᱫᱩᱲᱩᱵ ᱠᱟᱛᱮ ᱠᱚ ᱧᱩ ᱞᱮᱜᱼᱟ? ᱡᱟᱦᱟᱸ ᱫᱟᱨᱮ ᱨᱩᱯ ᱛᱮ ᱡᱩᱫᱤ ᱵᱚᱸᱜᱟ ᱵᱩᱨᱩ ᱠᱚ ᱛᱷᱟᱯᱚᱱᱟᱣ ᱠᱟᱱᱟ ᱦᱟᱸᱜ, ᱛᱟᱦᱞᱮ ᱪᱤᱠᱟᱹᱛᱮᱢ ᱧᱮᱞ ᱧᱟᱢᱮ ᱠᱟᱱᱟ ᱩᱱᱤ ᱧᱩᱭᱮᱫᱼᱟᱭ ᱥᱮ ᱵᱟᱭ ᱧᱩᱭᱮᱫᱼᱟ? ᱟᱨ ᱫᱟᱨᱮ ᱢᱟ ᱧᱮᱞᱚᱜ ᱠᱟᱱ ᱫᱚ, ᱟᱨᱮᱢ ᱞᱟᱹᱭᱮᱫᱼᱟ ᱵᱚᱸᱜᱟ ᱵᱩᱨᱩ ᱵᱟᱠᱚ ᱧᱮᱞᱚᱜᱼᱟ᱾ ᱫᱟᱨᱮ ᱢᱟ ᱧᱮᱞᱚᱜ ᱠᱟᱱᱟ, ᱡᱩᱫᱤ ᱵᱚᱸᱜᱟ ᱵᱩᱨᱩ ᱢᱤᱫ ᱨᱩᱯ ᱛᱮ ᱛᱷᱟᱯᱱᱟ ᱢᱮᱱᱟᱭᱟ, ᱥᱮ ᱫᱷᱤᱨᱤ ᱨᱩᱯ ᱛᱮ ᱛᱷᱟᱯᱱᱟ ᱢᱮᱱᱟᱭᱟ, ᱛᱟᱦᱞᱮ ᱫᱷᱤᱨᱤ ᱢᱟᱠᱚ ᱛᱷᱤᱭᱟᱹᱭᱮᱫ ᱫᱚ, ᱠᱚᱞᱥᱟᱭᱮᱫ ᱫᱚᱠᱚ᱾ ᱫᱟᱨᱮ ᱦᱚᱸ ᱟᱢᱮᱢ ᱞᱟᱹᱭᱮᱫᱼᱟ ᱴᱷᱟᱹᱠᱨᱟᱹᱱ ᱦᱟᱸᱜ ᱫᱟᱨᱮ ᱨᱮ ᱦᱟᱸᱜ ᱵᱤᱫ ᱢᱮᱱᱟᱭᱟ, ᱛᱟᱦᱞᱮ ᱫᱟᱨᱮ ᱢᱟᱠᱚ ᱢᱟᱜ ᱜᱮᱫ ᱛᱮᱠᱚ ᱴᱷᱮᱠᱟᱣᱮᱫ ᱫᱚ, ᱴᱷᱟᱹᱠᱨᱟᱹᱱ ᱠᱚ ᱴᱷᱮᱠᱟᱣᱮ ᱠᱟᱱᱟ᱾ ᱱᱚᱜᱼᱚ ᱱᱚᱝᱠᱟ ᱟᱹᱰᱤ ᱩᱛᱟᱹᱨ ᱠᱟᱛᱷᱟ ᱢᱮᱱᱟᱜᱼᱟ᱾ ᱛᱮᱦᱮᱧ ᱡᱟᱦᱟᱸᱭ ᱠᱟᱬᱟ ᱢᱟᱹᱱᱢᱤ ᱫᱷᱟᱹᱨᱛᱤ ᱨᱮ ᱡᱟᱦᱟᱸᱢ ᱞᱟᱹᱭᱮᱜᱼᱟ, ᱞᱤᱴᱟᱹ ᱜᱚᱰᱮᱛ ᱦᱟᱸᱜ ᱠᱟᱬᱟ ᱦᱚᱴᱚ ᱠᱟᱫ ᱵᱚᱱᱟᱭ, ᱚᱠᱟ ᱞᱮᱠᱟᱱ ᱵᱚᱸᱜᱟ ᱠᱟᱱᱟᱭ ᱦᱳ? ᱵᱟᱵᱚᱱ ᱧᱮᱧᱮᱞ ᱠᱟᱱᱛᱮ? ᱵᱟᱨᱭᱟ ᱢᱮᱫ ᱛᱮᱵᱚᱱ ᱧᱮᱧᱮᱞ ᱠᱟᱱᱟ, ᱠᱟᱬᱟ ᱫᱚ ᱵᱟᱹᱱᱩᱜ ᱵᱚᱱᱟ᱾ ᱢᱮᱱᱠᱷᱟᱱ ᱠᱟᱬᱟᱭᱮᱫ ᱵᱚᱱᱟ ᱠᱚ ᱠᱤᱪᱷᱩ ᱠᱤᱪᱷᱩ ᱱᱚᱜᱼᱚ ᱱᱚᱝᱠᱟᱱ ᱢᱮᱱᱟᱜ ᱠᱚᱣᱟ, ᱟᱨᱦᱚᱸ ᱢᱮᱱᱟᱜ ᱠᱚᱣᱟ ᱡᱟᱱ ᱠᱚ, ᱜᱩᱨᱩ ᱠᱚ᱾ ᱢᱮᱱᱠᱷᱟᱱ ᱟᱵᱚ ᱡᱩᱫᱤ ᱵᱚᱱ ᱡᱟᱹᱪᱟᱹᱭ ᱟᱹᱪᱩᱨᱟ ᱠᱟᱹᱴᱤᱡ ᱪᱩᱞᱩᱝ ᱵᱷᱟᱜᱮ ᱴᱷᱤᱠ, ᱛᱮᱦᱮᱧ ᱢᱟᱹᱡᱷᱤ ᱱᱟᱭᱠᱮ ᱠᱷᱚᱱᱟᱜ ᱫᱚ ᱜᱩᱨᱩ ᱫᱚ ᱛᱤᱥ ᱦᱚᱸ ᱵᱟᱠᱚ ᱢᱟᱨᱟᱝᱟ᱾ ᱥᱟᱱᱛᱟᱲ ᱢᱟᱱᱮ ᱵᱚᱱ ᱩᱭᱦᱟᱹᱨ ᱟᱹᱪᱩᱨ ᱢᱟ᱾ ᱛᱮᱦᱮᱧ ᱡᱟᱦᱟᱸᱭ ᱢᱟᱹᱡᱷᱤ ᱠᱟᱱᱟᱭ, ᱡᱟᱦᱟᱸᱭ ᱱᱟᱭᱠᱮ ᱠᱟᱱᱟᱭ, ᱥᱚᱢᱟᱭ ᱠᱤᱥᱠᱩ, ᱜᱩᱨᱩ ᱵᱟᱵᱟ, ᱡᱚᱠᱷᱚᱱ ᱟᱢᱮᱢ ᱡᱟᱱᱟᱢ ᱞᱮᱱᱟ ᱥᱮ, ᱟᱢᱟᱜ ᱪᱷᱩᱛ ᱪᱷᱟᱹᱴᱭᱟᱹᱨ ᱫᱚ ᱠᱟᱹᱢᱤ ᱞᱮᱫ ᱛᱟᱢᱟᱭ ᱢᱤᱫ ᱢᱟᱹᱡᱷᱤ ᱜᱮ ᱟᱨ ᱢᱤᱫ ᱟᱛᱳ ᱨᱤᱱᱤᱡ ᱱᱟᱭᱠᱮ ᱜᱮ᱾ ᱚᱸᱰᱮ ᱫᱚ ᱪᱤᱞᱤ ᱜᱩᱨᱩ ᱦᱚᱸ ᱵᱟᱠᱚ ᱦᱮᱡᱼᱟ᱾ ᱛᱮᱦᱮᱧ ᱜᱩᱡᱩᱜ ᱠᱟᱱᱟᱢ, ᱜᱩᱨᱩᱜ ᱟᱢ, ᱵᱷᱟᱸᱰᱟᱱᱚᱜ ᱟᱢ, ᱪᱤᱞᱤ ᱜᱩᱨᱩ ᱦᱚᱸ ᱚᱸᱰᱮ ᱫᱚ ᱵᱟᱭ ᱪᱟᱞᱟᱜᱼᱟ᱾ ᱚᱸᱰᱮ ᱡᱩᱫᱤ ᱚᱱᱟᱭ ᱠᱟᱹᱢᱤᱭᱟ, ᱢᱟᱹᱡᱷᱤ ᱜᱚᱰᱮᱛ ᱜᱮ ᱠᱟᱹᱢᱤᱭᱟᱭ᱾ ᱟᱨ ᱛᱮᱦᱮᱧ ᱢᱟᱹᱡᱷᱤ ᱜᱚᱰᱮᱛ ᱮᱢ ᱮᱛᱚᱢ ᱦᱚᱴᱚ ᱠᱟᱠᱚ ᱠᱟᱱᱟ᱾ ᱛᱮᱦᱮᱧ ᱟᱛᱳ ᱨᱮ ᱡᱷᱚᱛᱚ ᱠᱷᱚᱱᱟᱜ ᱢᱟᱨᱟᱝ ᱴᱷᱟᱶ ᱨᱮ ᱢᱮᱱᱟᱜ ᱠᱚᱣᱟ, ᱫᱷᱚᱨᱚᱢ ᱨᱮᱭᱟᱜ ᱢᱟᱨᱟᱝ ᱴᱷᱟᱶ ᱨᱮ ᱡᱟᱦᱟᱸᱭ ᱜᱩᱨᱩ ᱠᱟᱱᱟ ᱠᱚ, ᱟᱥᱚᱞ ᱜᱩᱨᱩ ᱠᱟᱱᱟ ᱠᱚ, ᱯᱩᱭᱞᱩ ᱟᱭᱳ ᱵᱟᱵᱟ᱾ ᱡᱟᱦᱟᱸ ᱵᱟᱞᱮ ᱵᱮᱠᱮᱨ ᱵᱮᱠᱮᱨ ᱨᱮ ᱥᱚᱱᱟ ᱵᱮᱴᱟ ᱦᱚᱯᱚᱱ ᱵᱤᱴᱤ ᱛᱮ ᱡᱟᱦᱟᱸᱭ ᱦᱚᱪᱚᱜ ᱪᱮᱨᱮᱡ ᱞᱮᱫ ᱢᱮᱭᱟ, ᱚᱱᱟ ᱠᱟᱛᱷᱟᱢ ᱟᱸᱡᱚᱢ ᱞᱮᱫ ᱛᱮᱜᱮ ᱟᱢ ᱚᱱᱟ ᱠᱟᱛᱷᱟᱢ ᱥᱮᱬᱟ ᱟᱠᱟᱫ, ᱚᱱᱟ ᱨᱚᱲᱮᱢ ᱥᱮᱬᱟ ᱟᱠᱟᱫ᱾ ᱛᱟᱦᱚᱞᱮ ᱢᱟᱨᱟᱝ ᱜᱩᱨᱩ ᱫᱚ ᱟᱭᱳ ᱠᱟᱱᱟᱭ, ᱵᱟᱵᱟ ᱠᱟᱱᱟᱭ᱾ ᱛᱟᱨᱯᱚᱨᱮ ᱡᱚᱠᱷᱚᱱ ᱵᱟᱞᱮ ᱠᱷᱚᱱᱟᱜ ᱮᱢ ᱪᱟᱪᱳ ᱞᱮᱱᱟᱢ, ᱠᱮᱴᱮᱡ ᱞᱮᱱᱟ, ᱡᱟᱦᱟᱸᱭ ᱜᱩᱨᱩ ᱠᱚ ᱟᱢᱟᱜ ᱫᱷᱚᱨᱚᱢ ᱨᱮᱭᱟᱜ ᱠᱚ ᱠᱟᱡᱽ ᱠᱟᱹᱢᱤ ᱞᱮᱜᱼᱟ, ᱢᱟᱹᱡᱷᱤ ᱜᱚᱰᱮᱛ ᱱᱟᱭᱠᱮ ᱠᱟᱱᱟ ᱠᱚ, ᱚᱸᱰᱮ ᱫᱚ ᱪᱤᱞᱤ ᱜᱩᱨᱩ ᱦᱚᱸ ᱵᱟᱠᱚ ᱛᱟᱦᱮᱸ ᱠᱟᱱᱟ᱾ ᱟᱭᱳ ᱵᱟᱵᱟ, ᱢᱟᱹᱡᱷᱤ ᱜᱚᱰᱮᱛ, ᱱᱟᱭᱠᱮ, ᱡᱚᱜᱽ ᱢᱟᱹᱡᱷᱤ ᱠᱷᱚᱱᱟᱜ ᱫᱚ ᱟᱫᱚ ᱤᱧᱟᱹᱜ ᱢᱚᱱᱮ ᱛᱤᱧ ᱞᱟᱹᱭᱟ, ᱮᱴᱟᱜ ᱜᱩᱨᱩ ᱠᱚᱫᱚ ᱚᱱᱟ ᱨᱮᱫᱚ ᱵᱟᱹᱱᱩᱜ ᱠᱚᱣᱟ, ᱩᱱᱠᱩ ᱜᱮ ᱢᱟᱨᱟᱝ ᱜᱩᱨᱩ ᱠᱟᱱᱟ ᱠᱚ᱾ ᱛᱮᱦᱮᱧ ᱚᱡᱷᱟ ᱠᱚ, ᱡᱟᱱ ᱠᱚ, ᱜᱩᱨᱩ ᱠᱚ, ᱠᱟᱢᱨᱩ ᱠᱚ, ᱠᱟᱢᱟᱠᱷᱚ, ᱪᱤᱞᱤ 14 ᱪᱩᱲᱤ ᱜᱩᱨᱩ ᱠᱚ ᱢᱮᱱᱟᱜ ᱠᱚᱣᱟ, ᱱᱩᱠᱩ ᱫᱚ ᱟᱹᱰᱤ ᱛᱟᱭᱚᱢ ᱨᱮᱱ ᱠᱟᱱᱟ ᱠᱚ, ᱟᱹᱰᱤ ᱥᱟᱦᱟ ᱨᱮᱱ ᱠᱟᱱᱟ ᱠᱚ, ᱟᱨ ᱱᱩᱠᱩ ᱫᱚ ᱵᱟᱹᱲᱤᱡ ᱵᱚᱸᱜᱟ ᱠᱚ ᱥᱮᱵᱟ᱾ ᱟᱵᱚ ᱥᱟᱶᱛᱟ ᱨᱮᱱ ᱫᱚᱠᱚ ᱵᱟᱝ ᱠᱟᱱᱟ᱾ ᱢᱟ ᱮᱱᱠᱷᱟᱱ ᱱᱚᱣᱟ ᱠᱚ ᱞᱟᱹᱭ ᱠᱟᱛᱮ ᱜᱮ ᱠᱟᱛᱷᱟ ᱠᱚᱢᱟ ᱟᱹᱰᱤ ᱩᱛᱟᱹᱨ ᱢᱮᱱᱟᱜᱼᱟ᱾ ᱛᱮᱦᱮᱧ ᱟᱹᱞᱤᱧ ᱫᱚ ᱞᱟᱜᱟᱜ ᱵᱟᱝ ᱥᱟᱱᱟ ᱞᱮᱫ ᱞᱤᱧᱟ, ᱢᱮᱱᱠᱷᱟᱱ ᱛᱮᱦᱮᱧ ᱠᱚ ᱞᱟᱜᱟᱣ ᱦᱚᱪᱚ ᱠᱮᱫ ᱞᱤᱧᱟ᱾ ᱡᱚᱠᱷᱚᱱ ᱵᱤᱱᱟᱹ ᱫᱳᱥ ᱛᱮ ᱟᱡ ᱱᱚᱣᱟᱭ ᱞᱟᱹᱭ ᱩᱛᱟᱹᱨ ᱠᱮᱜᱼᱟ ᱡᱮ ᱤᱧ ᱵᱟᱝᱢᱟ ᱦᱟᱸᱜ ᱥᱟᱱᱛᱟᱲ ᱥᱟᱶᱛᱟᱧ ᱫᱷᱟᱥᱟᱣᱮᱫᱼᱟ, ᱫᱤᱥᱚᱢ ᱢᱟᱹᱱᱢᱤ ᱟᱯᱮ ᱵᱤᱪᱟᱹᱨ ᱛᱟᱵᱚᱱ ᱯᱮ, ᱚᱠᱚᱭ ᱥᱟᱱᱛᱟᱲ ᱥᱟᱶᱛᱟ ᱫᱷᱟᱥᱟᱣ ᱞᱟᱹᱜᱤᱫ ᱠᱚ, ᱚᱠᱚᱭ ᱥᱟᱱᱛᱟᱲ ᱥᱟᱶᱛᱟ ᱨᱮᱱ ᱵᱟᱧᱪᱟᱣ ᱥᱤᱠᱟᱹᱨᱤ ᱠᱟᱱᱟ ᱠᱚ, ᱥᱟᱶᱛᱟ ᱵᱟᱧᱪᱟᱣ ᱥᱤᱠᱟᱹᱨᱤ, ᱟᱨ ᱚᱠᱚᱭ ᱠᱟᱱᱟ ᱥᱟᱶᱛᱟ ᱱᱟᱥᱟᱣ ᱵᱟᱹᱭᱨᱤ, ᱚᱠᱚᱭ ᱠᱟᱱᱟ ᱠᱚ? ᱟᱨ ᱢᱤᱫᱴᱟᱝ ᱡᱟᱦᱟᱸ ᱢᱩᱨᱛᱤ ᱯᱩᱡᱟᱹ ᱠᱟᱛᱷᱟ ᱨᱟᱠᱟᱵ ᱟᱠᱟᱱᱟ, ᱛᱮᱦᱮᱧ ᱮᱱᱟᱝ ᱤᱧ ᱞᱟᱹᱭ ᱞᱮᱜᱼᱟ, ᱛᱮᱦᱮᱧ ᱥᱚᱢᱟᱡᱽ ᱠᱤᱥᱠᱩ ᱢᱟ ᱚᱞᱨᱮᱰᱤ ᱞᱟᱹᱭ ᱠᱮᱜᱼᱟ ᱢᱩᱨᱛᱤ ᱯᱩᱡᱟᱹᱨᱤ ᱠᱟᱱᱟ ᱵᱚᱱ᱾ ᱚᱠᱟ ᱞᱮᱠᱟᱨᱮ? ᱡᱩᱫᱤ ᱯᱤᱞᱪᱩ ᱵᱟᱵᱟ ᱯᱤᱞᱪᱩ ᱟᱭᱳ ᱵᱚᱸᱜᱟ ᱵᱩᱨᱩᱭᱮᱱᱟ ᱠᱤᱱ, ᱱᱩᱠᱤᱱ ᱢᱟ ᱟᱡ ᱦᱚᱸ ᱥᱚᱫᱚᱨ ᱟᱠᱟᱫ ᱠᱤᱱᱟᱭ, ᱛᱟᱦᱚᱞᱮ ᱛᱚ ᱢᱩᱨᱛᱤ ᱯᱩᱡᱟᱹᱭᱮᱱᱟ ᱵᱚᱱ ᱦᱳ᱾ ᱱᱩᱠᱤᱱᱟᱜ ᱡᱟᱱᱟᱢ ᱢᱟᱦᱟ, ᱜᱩᱡᱩᱜ ᱢᱟᱦᱟ ᱟᱡ ᱮ ᱵᱟᱲᱟᱭᱟ? ᱛᱤᱥ ᱠᱤᱱ ᱡᱟᱱᱟᱢ ᱞᱮᱱ ᱛᱟᱦᱮᱸ, ᱪᱤᱠᱟᱹᱛᱮ ᱥᱚᱫᱚᱨ ᱠᱮᱜᱼᱟᱭ ᱟᱡ? ᱱᱩᱠᱤᱱ ᱵᱚᱱ ᱧᱮᱞᱮᱫᱼᱟ ᱡᱟᱦᱟᱸᱭ ᱯᱤᱞᱪᱩ ᱵᱟᱵᱟ ᱯᱤᱞᱪᱩ ᱟᱭᱳ᱾ ᱛᱮᱦᱮᱧ ᱟᱡ ᱢᱟ ᱰᱟᱭᱨᱮᱠᱴ ᱮ ᱞᱟᱹᱭ ᱟᱠᱟᱫᱼᱟ, ᱟᱵᱚ ᱯᱤᱞᱪᱩ ᱵᱟᱵᱟ ᱯᱤᱞᱪᱩ ᱟᱭᱳ ᱠᱷᱚᱱᱟᱜ ᱵᱚᱱ ᱦᱮᱡ ᱟᱠᱟᱱᱟ, ᱟᱡ ᱦᱚᱸ ᱥᱚᱫᱚᱨ ᱟᱠᱟᱫᱼᱟᱭ, ᱥᱮ ᱟᱨ ᱱᱩᱠᱤᱱ ᱜᱮ ᱦᱟᱸᱜ ᱵᱚᱸᱜᱟ ᱵᱩᱨᱩ ᱠᱟᱱᱟ ᱠᱤᱱ᱾ ᱥᱮ ᱮᱭᱟᱭ ᱠᱚᱲᱟ ᱮᱭᱟᱭ ᱠᱩᱲᱤ, ᱱᱩᱠᱩ ᱦᱚᱸᱠᱚ ᱵᱚᱸᱜᱟ ᱵᱩᱨᱩ ᱠᱟᱱᱟ᱾ ᱛᱮᱦᱮᱧ ᱢᱚᱬᱮ ᱠᱚᱲᱟ ᱛᱩᱨᱩᱭ ᱠᱩᱲᱤ ᱟᱭᱟᱜ ᱞᱟᱹᱭ ᱛᱮ ᱦᱟᱸᱜ, ᱢᱚᱬᱮ ᱠᱚᱲᱟ ᱛᱩᱨᱩᱭ ᱠᱩᱲᱤ, ᱞᱩᱜᱩ ᱯᱩᱥᱩ ᱨᱚᱛᱚᱱ ᱯᱚᱲᱟ ᱴᱚᱲᱟ ᱠᱚ, ᱱᱩᱠᱩ ᱡᱟᱦᱟᱸᱭ ᱠᱚ ᱢᱮᱱᱟᱜ ᱠᱚᱣᱟ, ᱟᱭᱟᱜ ᱞᱟᱹᱭ ᱛᱮ ᱟᱡ ᱮ ᱞᱟᱹᱭ ᱟᱠᱟᱫᱼᱟ, ᱱᱩᱠᱩ ᱡᱩᱫᱤ ᱠᱚ ᱵᱚᱸᱜᱟ ᱵᱩᱨᱩᱭᱮᱱᱟ, ᱟᱵᱚ ᱢᱟ ᱵᱚᱸᱜᱟ ᱵᱩᱨᱩ ᱠᱷᱚᱱᱟᱜ ᱵᱚᱱ ᱦᱮᱡ ᱟᱠᱟᱱᱟ, ᱛᱟᱦᱚᱞᱮ ᱟᱵᱚ ᱦᱚᱸᱵᱚᱱ ᱵᱚᱸᱜᱟ ᱵᱩᱨᱩᱜ ᱠᱟᱱᱟ᱾ ᱫᱮ ᱥᱚᱢᱟᱭ ᱠᱤᱥᱠᱩ, ᱟᱢ ᱤᱧ ᱵᱚᱸᱜᱟᱧ ᱢᱮ, ᱤᱧ ᱟᱢᱤᱧ ᱵᱚᱸᱜᱟ ᱟᱢᱟ᱾ ᱟᱨ ᱢᱟᱨᱟᱝ ᱵᱩᱨᱩ ᱡᱟᱦᱮᱨ ᱫᱚᱢ ᱞᱮᱵᱫᱟ ᱜᱤᱰᱤ ᱠᱟᱠᱚᱣᱟ᱾ ᱤᱧ ᱫᱚ ᱵᱟᱹᱧ ᱞᱟᱹᱭᱮᱫ ᱱᱚᱣᱟ ᱫᱚ ᱦᱟᱸᱜ, ᱟᱢᱮᱢ ᱞᱟᱹᱭ ᱠᱟᱱᱟ ᱟᱢᱟᱜ ᱠᱟᱛᱷᱟ᱾ ᱟᱨ ᱢᱤᱫᱴᱟᱝ ᱡᱟᱦᱟᱸ ᱠᱟᱛᱷᱟ, ᱡᱟᱦᱟᱸ ᱟᱢᱮᱢ ᱞᱟᱹᱭᱮᱫᱼᱟ, ᱟᱵᱚ ᱫᱚ ᱢᱩᱪᱟᱹᱫ ᱨᱮ ᱱᱚᱣᱟ ᱦᱚᱸᱧ ᱞᱟᱹᱭ ᱠᱟᱜ ᱠᱟᱱᱟ, ᱡᱟᱦᱟᱸ ᱤᱧ ᱥᱤᱫᱷᱩ ᱠᱟᱹᱱᱦᱩᱣᱟᱜ ᱢᱩᱨᱛᱤ, ᱡᱟᱦᱟᱸ ᱢᱩᱴᱷᱟᱹᱱ, ᱛᱤᱞᱠᱟᱹ ᱢᱟᱹᱡᱷᱤᱭᱟᱜ ᱢᱩᱴᱷᱟᱹᱱ ᱢᱩᱨᱛᱤ, ᱚᱱᱟ ᱠᱚ ᱵᱮᱱᱟᱣ ᱟᱠᱟᱱᱟ᱾ ᱦᱟᱯᱮᱱ ᱫᱤᱱ ᱨᱮ ᱚᱱᱟ ᱦᱚᱸᱧ ᱵᱮᱱᱟᱣᱟ ᱥᱤᱢᱮᱱᱴ ᱨᱮᱱᱟᱜ᱾ ᱱᱤᱛᱚᱜ ᱡᱟᱦᱟᱸᱧ ᱱᱚᱝᱠᱟᱧ ᱯᱮᱱᱴᱤᱝ ᱠᱟᱜᱼᱟ ᱥᱮ ᱱᱚᱝᱠᱟ ᱦᱟᱸᱜ ᱢᱩᱴᱷᱟᱹᱱ ᱨᱮ ᱵᱮᱱᱟᱣ ᱟᱠᱟᱱᱟ, ᱥᱮᱬᱟ ᱧᱚᱜ ᱵᱮᱱᱟᱨ ᱠᱚᱨᱮᱧ ᱵᱮᱱᱟᱣ ᱟᱠᱟᱜᱼᱟ᱾ ᱦᱟᱯᱮᱱ ᱫᱤᱱ ᱨᱮ ᱤᱧ ᱫᱩᱧ ᱵᱮᱱᱟᱣᱟ, ᱠᱟᱨᱚᱱ ᱱᱩᱠᱩ ᱤᱧ ᱢᱟᱱᱟᱣ ᱠᱚᱣᱟ, ᱥᱚᱱᱢᱟᱱ ᱟᱠᱚᱣᱟᱹᱧ, ᱤᱧ ᱨᱮᱱ ᱦᱟᱯᱲᱟᱢ ᱠᱟᱱᱟ ᱠᱚ᱾ ᱢᱮᱱᱠᱷᱟᱱ ᱟᱢ ᱢᱟᱢ ᱞᱟᱹᱭᱮᱜᱼᱟ ᱡᱮ ᱟᱵᱚᱨᱮᱱ ᱦᱟᱯᱲᱟᱢ ᱵᱟᱠᱚ ᱧᱮᱞᱚᱜᱼᱟ, ᱥᱮ ᱟᱵᱚ ᱫᱚ ᱢᱩᱨᱛᱤ ᱨᱮ ᱵᱚᱸᱜᱟᱜ ᱦᱚᱲ ᱵᱟᱝ ᱠᱟᱱᱟ ᱵᱚᱱ᱾ ᱛᱟᱦᱚᱞᱮ ᱫᱚ ᱥᱚᱢᱟᱭ ᱠᱤᱥᱠᱩ, ᱟᱢ ᱥᱟᱶᱛᱮ ᱡᱟᱦᱟᱸᱭ ᱱᱚᱝᱠᱟᱱ ᱠᱚ ᱞᱟᱹᱭᱮᱜᱼᱟ, ᱪᱟᱞᱟᱜ ᱯᱮ, ᱜᱷᱚᱱ ᱜᱚᱜ ᱯᱮ, ᱜᱷᱚᱱ ᱜᱚᱜ ᱠᱟᱛᱮ ᱪᱟᱞᱟᱜ ᱢᱮ, ᱥᱤᱫᱷᱩ ᱠᱟᱹᱱᱦᱩᱣᱟᱜ ᱢᱩᱨᱛᱤ ᱠᱚ ᱨᱟᱹᱯᱩᱫ ᱢᱮ᱾ ᱤᱧ ᱫᱚ ᱵᱟᱹᱧ ᱞᱟᱹᱭᱮᱜᱼᱟ, ᱟᱢᱮᱢ ᱞᱟᱹᱭᱮᱜᱼᱟ ᱱᱚᱣᱟ ᱫᱚ ᱦᱟᱸᱜ᱾ ᱚᱱᱟ ᱢᱩᱨᱛᱤ ᱨᱟᱹᱯᱩᱫ ᱢᱮ ᱟᱨ ᱚᱸᱰᱮ ᱥᱟᱨᱡᱚᱢ ᱫᱟᱨᱮ ᱨᱚᱦᱚᱭ ᱢᱮ᱾ ᱥᱤᱫᱷᱩ ᱠᱟᱹᱱᱦᱩᱣᱟᱜ ᱩᱯᱨᱩᱢ ᱛᱟᱦᱮᱱᱟ ᱛᱚ? ᱰᱟᱦᱟᱨᱰᱤ ᱪᱟᱞᱟᱜ ᱢᱮ, ᱵᱷᱚᱜᱽᱱᱟᱰᱤ ᱪᱟᱞᱟᱜ ᱢᱮ, ᱛᱤᱞᱠᱟᱹ ᱢᱟᱹᱡᱷᱤᱭᱟᱜ ᱢᱩᱴᱷᱟᱹᱱ ᱠᱚ ᱚᱠᱟ ᱠᱚᱨᱮ ᱠᱚ ᱵᱮᱱᱟᱣ ᱟᱠᱟᱜᱼᱟ, ᱢᱩᱨᱛᱤ ᱠᱚ ᱚᱠᱟ ᱞᱮᱠᱟ ᱠᱚ ᱵᱮᱱᱟᱣ ᱟᱠᱟᱜᱼᱟ, ᱪᱟᱞᱟᱜ ᱢᱮ ᱜᱷᱚᱱ ᱟᱛᱮ᱾ ᱟᱢᱨᱮᱱ ᱪᱤᱞᱤ ᱠᱚ ᱢᱮᱱᱟᱜ ᱠᱚᱣᱟ ᱢᱤᱫ ᱵᱟᱨ, ᱩᱱᱠᱩ ᱟᱛᱮ, ᱟᱢ ᱥᱟᱯᱟᱵ ᱥᱤᱭᱟᱛᱮ ᱚᱱᱟ ᱠᱚ ᱠᱚᱴᱮᱡ ᱨᱟᱹᱯᱩᱫ ᱛᱟᱠᱚ ᱢᱮ᱾ ᱟᱨ ᱚᱸᱰᱮ ᱡᱟᱦᱟᱸᱭ ᱡᱩᱫᱤ ᱠᱚ ᱞᱟᱹᱭᱟᱢᱟ, ᱟᱢ ᱰᱟᱭᱨᱮᱠᱴ ᱚᱸᱰᱮ ᱞᱟᱹᱭ ᱢᱮ, "ᱟᱵᱚ ᱫᱚ ᱢᱩᱨᱛᱤ ᱯᱩᱡᱟᱹ ᱦᱚᱲ ᱫᱚᱵᱚᱱ ᱵᱟᱝ ᱠᱟᱱᱟ ᱦᱳ, ᱚᱱᱟ ᱠᱷᱟᱹᱛᱤᱨ ᱤᱧ ᱨᱟᱹᱯᱩᱫ ᱮᱫᱟ᱾" ᱤᱧ ᱫᱚ ᱦᱟᱸᱜ ᱵᱟᱹᱧ ᱞᱟᱹᱭᱮᱜᱼᱟ᱾ ᱩᱱᱠᱩᱣᱟᱜ ᱢᱩᱨᱛᱤ ᱨᱟᱹᱯᱩᱫ ᱢᱮ ᱟᱨ ᱚᱸᱰᱮ ᱢᱤᱫᱴᱟᱝ ᱫᱷᱤᱨᱤ ᱜᱟᱰᱟᱣ ᱢᱮ, ᱟᱪᱪᱷᱟ ᱵᱚᱛᱚᱨ ᱵᱚᱡ ᱦᱮᱸᱫᱮᱭᱟᱜ᱾ ᱟᱨ ᱵᱟᱝᱠᱷᱟᱱ ᱪᱮᱫ ᱫᱟᱨᱮ ᱠᱚᱢ ᱨᱚᱦᱚᱭᱮᱫ, ᱨᱚᱦᱚᱭ ᱢᱮ ᱚᱸᱰᱮ ᱩᱱᱠᱩ ᱧᱩᱛᱩᱢ ᱛᱮ᱾ ᱩᱱᱠᱩᱣᱟᱜ ᱱᱟᱜᱟᱢ ᱥᱟᱹᱨᱤᱜᱮ ᱵᱟᱧᱪᱟᱣ ᱛᱟᱦᱮᱱᱟ ᱛᱚ? ᱛᱮᱦᱮᱧ ᱛᱟᱭᱚᱢ ᱢᱟᱲᱟᱝ ᱩᱭᱦᱟᱹᱨ ᱠᱟᱛᱮ ᱵᱚ ᱨᱚᱲᱟ᱾ ᱤᱧ ᱛᱟᱭᱚᱢ ᱢᱟᱲᱟᱝ ᱩᱭᱦᱟᱹᱨ ᱠᱟᱛᱮ ᱜᱮᱞᱤᱧ ᱨᱚᱲ ᱟᱠᱟᱜᱼᱟ᱾ ᱟᱨ ᱯᱟᱹᱛᱭᱟᱹᱣ ᱢᱟᱹᱱᱢᱤᱭᱟᱜ ᱦᱤᱡᱩᱜ ᱠᱷᱟᱹᱛᱤᱨ ᱥᱟᱶᱛᱟ ᱥᱟᱶᱛᱟ ᱛᱟᱞᱟᱨᱮ, ᱥᱟᱱᱛᱟᱲ ᱥᱟᱶᱛᱟ ᱪᱮᱛᱟᱱ ᱨᱮ, ᱥᱟᱱᱛᱟᱲ ᱵᱚᱸᱜᱟ ᱵᱩᱨᱩ ᱪᱮᱛᱟᱱ ᱨᱮ ᱟᱵᱚᱨᱮᱱ ᱦᱟᱯᱲᱟᱢ ᱠᱚ ᱟᱞᱚ ᱠᱚ ᱦᱤᱲᱤᱧ ᱟᱫᱚᱜ ᱢᱟ᱾ ᱢᱟ ᱮᱱᱠᱷᱟᱱ ᱱᱚᱣᱟ ᱠᱚ ᱞᱟᱹᱭ ᱠᱟᱛᱮ ᱱᱚᱣᱟ ᱵᱷᱤᱰᱤᱭᱳ ᱱᱚᱰᱮ ᱜᱮᱵᱚ ᱛᱷᱩᱠᱩᱢ ᱫᱚᱦᱚ ᱠᱮᱜᱼᱟ᱾ ᱫᱤᱥᱚᱢ ᱦᱚᱲ ᱠᱚ, ᱢᱟ ᱟᱯᱮ ᱜᱮ ᱵᱤᱪᱟᱹᱨ ᱛᱟᱵᱚᱱ ᱯᱮ᱾ ᱛᱮᱦᱮᱧ ᱡᱩᱫᱤ ᱟᱯᱮ ᱟᱞᱮ ᱵᱟᱯᱮ ᱜᱚᱲᱚᱣᱟᱞᱮᱭᱟ, ᱛᱮᱦᱮᱧ ᱨᱚᱜᱷᱩᱱᱟᱛᱷ ᱢᱩᱨᱢᱩ ᱦᱚᱸ ᱱᱚᱜᱼᱚ ᱱᱚᱝᱠᱟᱱ ᱩᱢᱮᱨ ᱠᱷᱚᱱᱟᱜ ᱜᱮ ᱥᱟᱶᱛᱟ ᱞᱟᱹᱜᱤᱫ ᱮ ᱠᱟᱹᱢᱤ ᱞᱮᱜᱼᱟ, ᱫᱚᱢᱮ ᱠᱚ ᱵᱤᱨᱳᱫᱮ ᱠᱟᱱ ᱛᱟᱦᱮᱸᱫ᱾ ᱡᱟᱦᱟᱸᱭ ᱜᱮ ᱵᱷᱟᱜᱮᱭᱟᱜ ᱮ ᱠᱟᱹᱢᱤᱭᱟ, ᱵᱟᱹᱭᱨᱤ ᱫᱚᱠᱚ ᱛᱤᱸᱜᱩᱱ ᱜᱮᱭᱟ᱾ ᱢᱮᱱᱠᱷᱟᱱ ᱛᱮᱦᱮᱧ ᱚᱱᱠᱟ ᱜᱮ ᱟᱹᱞᱤᱧ ᱵᱟᱠᱚ ᱠᱟᱹᱢᱤ ᱦᱚᱪᱚ ᱟᱹᱞᱤᱧ ᱞᱟᱹᱜᱤᱫ ᱟᱯᱮ ᱫᱮᱞᱟ ᱜᱚᱲᱚᱜ ᱛᱟᱵᱚᱱ ᱯᱮ᱾ ᱟᱯᱮ ᱡᱩᱫᱤ ᱵᱟᱯᱮ ᱜᱚᱲᱚᱜᱼᱟ, ᱡᱟᱦᱟᱸ ᱥᱟᱹᱨᱤᱭᱟᱜ ᱠᱟᱛᱷᱟ ᱤᱧ ᱥᱚᱫᱚᱨ ᱦᱚᱪᱚᱣᱟᱹᱧ ᱯᱮ᱾ ᱡᱩᱫᱤ ᱱᱚᱣᱟ ᱤᱧ ᱠᱚ ᱟᱴᱠᱟᱣᱟᱹᱧᱟ, ᱵᱟᱠᱚ ᱠᱟᱹᱢᱤ ᱦᱚᱪᱚᱣᱟᱹᱧᱟ, ᱛᱟᱦᱚᱞᱮ ᱠᱤᱱᱛᱩ ᱦᱟᱯᱮᱱ ᱫᱤᱱ ᱨᱮ ᱡᱟᱦᱟᱸ ᱵᱚᱸᱜᱟ ᱫᱟᱲᱮ ᱟᱹᱭᱠᱟᱹᱣ ᱧᱟᱢ ᱠᱟᱛᱮ ᱡᱟᱦᱟᱸ ᱴᱩᱠᱩᱧ ᱧᱟᱢ ᱟᱠᱟᱜᱼᱟ, ᱚᱱᱟ ᱟᱯᱮ ᱴᱷᱮᱱ ᱵᱟᱹᱧ ᱥᱚᱫᱚᱨ ᱦᱚᱴᱚ ᱠᱟᱜᱼᱟ᱾ ᱦᱚᱭᱛᱳ ᱯᱩᱛᱷᱤ ᱯᱚᱛᱚᱵ ᱨᱤᱧ ᱚᱞ ᱦᱚᱴᱚ ᱠᱟᱜᱼᱟ, ᱞᱤᱸᱫᱤᱨ ᱪᱟᱵᱟᱭᱟᱠᱚ ᱚᱱᱟ ᱯᱩᱛᱷᱤ ᱠᱚᱦᱚᱸ, ᱤᱧ ᱜᱚᱡ ᱞᱟᱹᱴᱤᱡ ᱪᱟᱵᱟᱜᱼᱟ᱾ ᱚᱱᱟ ᱯᱩᱛᱷᱤ ᱠᱚ ᱡᱟᱦᱟᱸᱭ ᱤᱧ ᱨᱮᱱ ᱵᱟᱹᱭᱨᱤ ᱛᱮᱠᱚ ᱛᱤᱸᱜᱩᱱ ᱠᱟᱱᱟ, ᱩᱱᱠᱩ ᱠᱚ ᱞᱟᱥᱴ ᱨᱮ ᱤᱧ ᱨᱮᱱ ᱜᱟᱛᱮ ᱜᱟᱯᱟᱛᱮ ᱠᱤᱪᱷᱩ ᱵᱟᱹᱭᱨᱤ ᱠᱚ ᱛᱤᱸᱜᱩ ᱟᱠᱟᱱᱟ, ᱩᱱᱠᱩ ᱠᱚ ᱚᱱᱟ ᱠᱚ ᱦᱟᱛᱟᱣ ᱠᱟᱛᱮ, ᱧᱟᱢ ᱠᱟᱛᱮ ᱟᱠᱚ ᱠᱚ ᱧᱩᱛᱩᱢᱚᱜᱼᱟ, ᱟᱞᱮ ᱩᱱᱤ ᱨᱮᱱ ᱦᱟᱸᱜ ᱜᱟᱛᱮ ᱠᱟᱱᱟᱞᱮ, ᱩᱢᱩᱠ ᱞᱮ ᱛᱟᱦᱮᱸ ᱠᱟᱱᱟ, ᱛᱩᱥᱩᱠ ᱞᱮ ᱛᱟᱦᱮᱸ ᱠᱟᱱᱟ᱾ ᱩᱞᱴᱟᱹ ᱯᱟᱞᱴᱟ ᱠᱚ ᱫᱩᱥᱚᱜᱼᱟ᱾ ᱢᱮᱱᱠᱷᱟᱱ ᱤᱧ ᱨᱮᱱ ᱜᱟᱛᱮ ᱫᱚ ᱡᱟᱦᱟᱸᱭ ᱥᱳᱥᱟᱞ ᱢᱤᱰᱤᱭᱟ ᱨᱮ ᱵᱟᱨ ᱵᱟᱨ ᱠᱚ ᱧᱮᱞᱚᱜ ᱠᱟᱱᱟ, ᱱᱩᱠᱩ ᱜᱮ ᱟᱥᱚᱞ ᱜᱟᱛᱮ ᱠᱟᱱᱟ ᱠᱚ, ᱥᱟᱹᱨᱤ ᱜᱟᱛᱮ ᱠᱟᱱᱟ ᱠᱚ, ᱯᱨᱚᱛᱷᱚᱢ ᱠᱷᱚᱱᱟᱜ ᱢᱮᱱᱟᱜ ᱠᱚᱣᱟ᱾ ᱢᱟ ᱮᱱᱠᱷᱟᱱ ᱱᱚᱣᱟ ᱠᱚ ᱞᱟᱹᱭ ᱠᱟᱛᱮ ᱱᱚᱣᱟ ᱵᱷᱤᱰᱤᱭᱳ ᱵᱚ ᱛᱷᱩᱠᱩᱢ ᱫᱚᱦᱚ ᱠᱮᱜᱼᱟ᱾ ᱡᱚᱦᱟᱨ ᱜᱮ᱾